ᱡᱟᱦᱮᱨ ᱵᱚᱸᱜᱟ ᱥᱟᱶᱛᱮ ᱜᱚᱨᱟᱢ ᱯᱟᱴ, ᱢᱟᱹᱡᱷᱤ ᱵᱟᱵᱟ, ᱱᱟᱭᱠᱮ ᱵᱟᱵᱟ, ᱟᱹᱛᱩ ᱢᱚᱬᱮ ᱦᱚᱲ ᱠᱚ ᱛᱩᱞᱩᱡ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱟᱸᱡᱟ ᱯᱚᱨᱮᱱᱤ ᱨᱮ ᱤᱧᱟᱹᱜ ᱞᱟᱥᱟᱲᱦᱮᱫ ᱡᱚᱦᱟᱨᱤᱧ ᱪᱟᱞ ᱠᱮᱜᱼᱟ᱾ ᱤᱧ ᱫᱚ ᱥᱩᱱᱫᱚᱨ ᱢᱳᱦᱚᱱ ᱦᱮᱢᱵᱨᱚᱢ, ᱟᱥᱮᱠᱟ ᱥᱟᱶᱛᱟ ᱢᱟᱰᱣᱟ ᱥᱩᱛᱨᱮᱛ ᱦᱚᱸ ᱠᱟᱹᱱᱟᱹᱧ ᱟᱨ ᱟᱞᱮ ᱟᱹᱛᱩ ᱫᱚ ᱩᱞᱤᱰᱤ, ᱡᱟᱢᱛᱟ ᱵᱞᱚᱠ, ᱚᱸᱰᱮᱱᱤᱡ ᱢᱟᱹᱡᱷᱤ ᱵᱟᱵᱟ ᱦᱚᱸ ᱠᱟᱹᱱᱟᱹᱧ᱾ ᱟᱫᱚ ᱛᱮᱦᱮᱧ ᱱᱚᱣᱟ ᱥᱟᱛᱟᱢ ᱞᱮᱠᱟ ᱛᱮᱜᱮ ᱵᱚᱱ ᱪᱟᱞᱟᱜᱼᱟ᱾ ᱟᱹᱰᱤ ᱜᱟᱱ ᱜᱚᱢᱠᱮ ᱟᱹᱰᱤ ᱪᱮᱦᱨᱟ ᱪᱮᱦᱨᱟ, ᱟᱹᱰᱤ ᱱᱟᱯᱟᱭ ᱱᱟᱯᱟᱭ ᱠᱟᱛᱷᱟ ᱠᱚ ᱞᱟᱹᱭ ᱟᱸᱡᱚᱢᱟᱫ ᱵᱚᱱᱟ᱾ ᱟᱨ ᱢᱟᱹᱡᱷᱤ ᱵᱟᱵᱟ, ᱱᱟᱭᱠᱮ ᱵᱟᱵᱟ ᱠᱚ ᱫᱩᱲᱩᱵ ᱟᱠᱟᱱ ᱥᱟᱶᱛᱮ ᱯᱚᱨᱡᱟ ᱠᱚ ᱟᱨ ᱫᱤᱥᱚᱢ ᱫᱤᱥᱚᱢ ᱦᱚᱲ ᱠᱚ, ᱥᱟᱱᱟᱢ ᱠᱚᱜᱮ ᱟᱹᱰᱤ ᱫᱷᱳᱨᱡᱚ ᱠᱮ ᱥᱟᱛ ᱫᱩᱲᱩᱵ ᱟᱠᱟᱱᱟ ᱯᱮ, ᱵᱟᱨ ᱯᱮ ᱯᱚᱫ ᱠᱟᱛᱷᱟ ᱟᱸᱡᱚᱢ ᱠᱟᱛᱮ ᱪᱮᱫᱚᱜ ᱞᱟᱹᱜᱤᱫ᱾ ᱚᱱᱟ ᱞᱟᱹᱜᱤᱫ ᱫᱚ ᱤᱧ ᱯᱟᱦᱴᱟ ᱟᱨ ᱥᱮᱢᱞᱮᱫ ᱯᱟᱦᱴᱟ ᱠᱷᱚᱱᱟᱜ ᱥᱟᱭ ᱥᱟᱭ ᱥᱟᱨᱦᱟᱣ ᱪᱟᱞ ᱟᱯᱮ ᱠᱟᱱᱟ᱾ ᱛᱮᱦᱮᱧ ᱫᱚ ᱱᱚᱣᱟ ᱥᱟᱛᱟᱢ ᱪᱮᱛᱟᱱ ᱛᱮᱜᱮ ᱜᱟᱞᱚᱪ ᱠᱚ ᱢᱮᱱ ᱟᱠᱟᱫ ᱵᱚᱱᱟ᱾ ᱥᱟᱛᱟᱢ ᱫᱚ ᱱᱚᱣᱟ, ᱟᱵᱚ ᱢᱤᱫᱛᱮ ᱯᱟᱨᱟᱵᱽ ᱯᱩᱱᱟᱹᱭ ᱟᱨ ᱵᱟᱝᱠᱷᱟᱱ ᱵᱮᱛᱠᱩᱸᱫᱽᱨᱤ ᱰᱟᱹᱦᱤ ᱨᱮ ᱢᱮᱱ 1967 ᱢᱚᱥᱤᱦᱟ ᱨᱮ ᱡᱟᱦᱟᱸ ᱞᱮᱠᱟ ᱱᱮᱰᱟ ᱜᱚᱸᱰᱟ ᱠᱚ ᱴᱷᱤᱠ ᱞᱮᱜᱼᱟ ᱵᱷᱟᱨᱚᱛ ᱡᱟᱠᱟᱛ ᱫᱤᱥᱚᱢ ᱦᱚᱲᱛᱮ, ᱚᱱᱟ ᱪᱮᱫ ᱞᱮᱠᱟ ᱨᱮᱵᱚᱱ ᱢᱟᱱᱟᱣᱟ ᱟᱨ ᱵᱟᱛᱟᱣᱟ, ᱚᱱᱟᱜᱮ ᱥᱟᱛᱟᱢ ᱫᱚ ᱛᱟᱦᱮᱸ ᱠᱟᱱᱟ᱾ ᱟᱫᱚ ᱦᱳᱭ, 1967 ᱢᱚᱥᱤᱦᱟ ᱵᱮᱛᱠᱩᱸᱫᱽᱨᱤ ᱰᱟᱹᱦᱤ, ᱡᱟᱦᱟᱸ ᱠᱤ ᱤᱱᱫᱤᱨᱟ ᱢᱚᱭᱫᱟᱱ ᱠᱚ ᱢᱮᱛᱟᱜ ᱠᱟᱱᱟ, ᱪᱮᱭᱟᱨᱢᱮᱱ ᱜᱚᱢᱠᱮ ᱛᱟᱹᱠᱤᱱ ᱱᱮᱣᱛᱟ ᱠᱤᱱ ᱫᱚᱦᱚ ᱠᱮᱜᱼᱟ, ᱦᱤᱡᱩᱜ ᱠᱟᱱᱟ 24 ᱛᱟᱹᱨᱤᱠᱷ, ᱡᱩᱫᱤ ᱯᱮ ᱥᱮᱱᱚᱜᱼᱟ, ᱧᱮᱞ ᱟᱯᱮ ᱛᱤᱱᱟᱹᱜ ᱢᱟᱨᱟᱝ ᱰᱟᱹᱦᱤ ᱠᱟᱱᱟ᱾ ᱵᱟᱭ ᱧᱮᱞ ᱢᱩᱪᱟᱹᱫᱚᱜᱼᱟ, ᱯᱤᱞ ᱴᱟᱺᱰᱤ ᱞᱮᱠᱟ ᱟᱹᱰᱤ ᱢᱟᱨᱟᱝ ᱰᱟᱹᱦᱤ ᱠᱟᱱᱟ᱾ ᱫᱮᱞᱟ ᱵᱚᱱ ᱤᱱᱟᱹ ᱦᱤᱞᱳᱜ ᱡᱟᱦᱟᱸ ᱛᱤᱱᱟᱹᱜ ᱜᱮ ᱵᱨᱟᱧᱪ ᱢᱮᱱᱟᱜᱼᱟ, ᱵᱟᱠᱷᱟᱱ ᱟᱥᱲᱟ ᱢᱮᱱᱟᱜᱼᱟ, 60 ᱮᱠᱚᱨ ᱪᱮ 60 ᱮᱠᱚᱨ, ᱡᱟᱦᱟᱸ ᱛᱤᱱᱟᱹᱜ ᱜᱮ ᱟᱥᱲᱟ ᱢᱮᱱᱟᱜᱼᱟ, ᱵᱟᱠᱷᱟᱱ ᱟᱹᱛᱩ ᱢᱮᱱᱟᱜ, ᱜᱟᱹᱰᱤ ᱚᱰᱚᱠ ᱠᱟᱛᱮ ᱵᱚᱱ ᱪᱟᱞᱟᱜ ᱢᱟ᱾ ᱟᱥᱮᱠᱟᱭ ᱱᱮᱣᱛᱟᱭᱮᱫ ᱵᱚᱱᱟ, ᱫᱮᱞᱟ ᱵᱚᱱ ᱪᱟᱞᱟᱜᱼᱟ᱾ ᱟᱨ ᱢᱤᱫ ᱜᱚᱢᱠᱮ ᱛᱤᱠᱤᱱ ᱠᱤᱱ ᱞᱟᱹᱭ ᱠᱮᱜᱼᱟ, ᱡᱟᱦᱟᱸ ᱞᱮᱠᱟ ᱵᱮᱝᱜᱚᱞ ᱟᱥᱮᱠᱟ ᱱᱟᱠᱟ, ᱡᱷᱟᱲᱠᱷᱚᱸᱰ ᱟᱥᱮᱠᱟ ᱱᱟᱠᱟ, ᱦᱳᱭ ᱯᱟᱞᱮᱱᱚᱜ᱾ ᱢᱮᱱᱠᱷᱟᱱ ᱦᱟᱹᱨᱤᱧᱟᱜ ᱟᱥᱮᱠᱟ ᱫᱚ ᱪᱮᱠᱟᱢ ᱥᱟᱢᱵᱲᱟᱣᱟ? ᱟᱵᱚᱣᱟᱜ ᱟᱥᱮᱠᱟ ᱵᱟᱝ, ᱟᱵᱚ ᱳᱰᱤᱥᱟ ᱨᱮᱱ ᱦᱚᱲ ᱟᱵᱚ ᱵᱚᱱ ᱥᱟᱢᱵᱲᱟᱣ ᱞᱮᱱ ᱜᱮ, ᱚᱱᱠᱟ ᱠᱩᱨᱩᱢᱩᱴᱩ ᱠᱟᱱᱟ᱾ ᱤᱠᱷᱟᱹᱱ ᱚᱱᱟ ᱨᱮᱭᱟᱜ ᱠᱩᱴᱱᱤᱛᱤ ᱪᱟᱹᱞᱩ ᱟᱠᱟᱱᱟ᱾ ᱚᱱᱟ ᱨᱮᱭᱟᱜ ᱠᱩᱴᱱᱤᱛᱤ ᱪᱟᱹᱞᱩ ᱟᱠᱟᱱᱟ᱾ ᱟᱨ ᱳᱰᱤᱥᱟ ᱟᱥᱮᱠᱟ ᱪᱟᱹᱞᱩ ᱟᱠᱟᱱᱟ, ᱚᱱᱟ ᱨᱮᱭᱟᱜ ᱠᱩᱴᱱᱤᱛᱤ᱾ ᱚᱱᱟ ᱵᱟᱭ ᱯᱷᱚᱴᱮᱞᱮᱜᱼᱟ ᱛᱮᱦᱮᱧ᱾ ᱟᱯᱮ ᱡᱟᱦᱟᱸᱭ ᱠᱚᱯᱮ ᱪᱟᱞᱟᱜᱼᱟ, ᱪᱟᱞᱟᱣ ᱠᱟᱛᱮ ᱯᱮ ᱵᱟᱲᱟᱭ ᱫᱟᱲᱮᱭᱟᱜᱼᱟ ᱪᱮᱫ ᱠᱟᱱᱟ ᱚᱱᱟ ᱠᱩᱴᱱᱤᱛᱤ ᱟᱨ ᱪᱮᱫ ᱠᱟᱱᱟ ᱨᱚᱬᱱᱤᱛᱤ᱾ ᱪᱮᱫ ᱠᱷᱟᱹᱛᱤᱨ ᱩᱱᱠᱩ ᱠᱚ ᱵᱷᱮᱜᱟᱨᱚᱜᱼᱟ? ᱵᱷᱮᱜᱟᱨᱚᱜ ᱞᱮᱠᱟ ᱪᱮᱫᱟᱜ ᱠᱚ ᱩᱭᱦᱟᱹᱨᱟ? ᱚᱠᱚᱭ ᱵᱷᱮᱜᱟᱨᱚᱜ ᱞᱮᱠᱟ ᱩᱭᱦᱟᱹᱨᱮᱜᱼᱟ? ᱪᱮᱫ ᱠᱷᱟᱹᱛᱤᱨ ᱵᱷᱮᱜᱟᱨᱚᱜ ᱞᱮᱠᱟ ᱩᱭᱦᱟᱹᱨᱮᱜᱼᱟ? ᱚᱱᱟ ᱥᱚᱲᱭᱚᱱᱛᱨᱚᱭ ᱪᱟᱹᱞᱩ ᱟᱠᱟᱫᱼᱟ᱾ ᱟᱥᱮᱠᱟ ᱵᱟᱨ ᱯᱮ ᱫᱷᱟᱣ ᱪᱟᱞᱟᱣ ᱮᱱᱟ, ᱚᱱᱟ ᱠᱷᱟᱹᱛᱤᱨ ᱵᱮᱴ ᱠᱩᱞᱤ ᱰᱟᱹᱦᱤ᱾ ᱤᱠᱷᱟᱹᱱ ᱩᱱᱤ ᱵᱟᱭ ᱟᱲᱟᱜ ᱮ ᱠᱟᱱᱟ᱾ ᱢᱤᱫ ᱫᱷᱟᱣ ᱫᱚ ᱚᱱᱠᱟ ᱠᱚ ᱴᱷᱟᱹᱣᱠᱟᱹ ᱜᱚᱫ ᱞᱮᱠᱟ ᱞᱟᱹᱭ ᱠᱟᱜ ᱠᱤᱱ ᱯᱟᱨᱟ, ᱢᱤᱫ ᱫᱷᱟᱣ ᱫᱚ ᱚᱱᱠᱟ ᱠᱤᱱ ᱴᱷᱟᱹᱣᱠᱟᱹ ᱜᱚᱫ ᱞᱮᱭᱟ, ᱵᱟᱨ ᱯᱮ ᱫᱷᱟᱣ ᱠᱚ ᱴᱷᱟᱹᱣᱠᱟᱹᱭᱮᱜᱼᱟ, ᱢᱮᱱᱠᱷᱟᱱ ᱳᱰᱤᱥᱟ ᱟᱥᱮᱠᱟ ᱩᱱᱤ ᱵᱟᱭ ᱟᱲᱟᱜ ᱮ ᱠᱟᱱᱟ᱾ ᱵᱟᱝᱟ, ᱜᱩᱨᱩ ᱜᱚᱢᱠᱮ ᱫᱚ ᱳᱰᱤᱥᱟ ᱨᱤᱱᱤᱡ ᱠᱟᱱᱟ᱾ ᱜᱩᱨᱩ ᱜᱚᱢᱠᱮ ᱭᱟ ᱟᱭᱰᱤᱭᱳᱞᱚᱡᱤ ᱛᱮ ᱪᱟᱞᱟᱣ ᱨᱮᱱᱟᱜ ᱢᱮᱱᱟᱜ ᱠᱷᱟᱱ, ᱱᱩᱭᱟᱜ ᱞᱮᱵᱮᱞ ᱞᱟᱲᱚ ᱠᱟᱛᱮ ᱵᱟᱯᱮ ᱪᱟᱞᱟᱣ ᱫᱟᱲᱮᱭᱟᱜᱼᱟ᱾ ᱚᱱᱟ ᱠᱷᱟᱹᱛᱤᱨ ᱵᱨᱮᱠ ᱟᱨ ᱵᱨᱮᱠ ᱨᱮ ᱫᱚᱦᱚ ᱟᱠᱟᱫ ᱠᱚᱣᱟᱭ, ᱵᱨᱮᱠ ᱟᱨ ᱵᱨᱮᱠ ᱨᱮ ᱫᱚᱦᱚ ᱟᱠᱟᱫ ᱠᱚᱣᱟᱭ᱾ ᱩᱱᱠᱩ ᱚᱸᱰᱮ ᱠᱚ ᱡᱟᱦᱟᱸ ᱠᱚ ᱵᱮᱛᱠᱩᱸᱫᱽᱨᱤ ᱰᱟᱹᱦᱤ ᱱᱤᱛᱚᱜ ᱪᱟᱪᱞᱟᱣ ᱠᱚ ᱢᱮᱱᱟᱜ ᱟᱠᱟᱫ ᱠᱚᱣᱟ᱾ ᱦᱤᱡᱩᱜ ᱠᱟᱱᱟ 24 ᱛᱟᱹᱨᱤᱠᱷ, ᱪᱟᱞᱟᱣ ᱵᱚᱱ ᱡᱚᱛᱚ ᱠᱚ ᱚᱸᱰᱮ ᱵᱚᱱ ᱵᱟᱲᱟᱭ ᱫᱟᱲᱮᱭᱟᱜᱼᱟ᱾ ᱚᱸᱰᱮ ᱴᱷᱟᱹᱣᱠᱟᱹ ᱞᱮᱱᱟ ᱯᱟᱨᱟᱵᱽ ᱯᱩᱱᱟᱹᱭ, ᱚᱠᱟ ᱞᱮᱠᱟ ᱴᱷᱟᱹᱣᱠᱟᱹ ᱞᱮᱱᱟ? ᱫᱤᱥᱚᱢ ᱡᱟᱠᱟᱛ ᱦᱚᱲ ᱠᱚ ᱡᱟᱣᱨᱟ ᱞᱮᱱ ᱛᱟᱦᱮᱸᱫ᱾ ᱢᱮᱱᱢᱮ, ᱚᱠᱚᱭ ᱫᱚᱠᱚ ᱢᱮᱱᱮᱜᱼᱟ, ᱡᱚᱛᱚ ᱦᱚᱲ ᱫᱚ ᱵᱟᱠᱚ ᱡᱟᱣᱨᱟ ᱞᱮᱱᱟ᱾ ᱦᱳᱭ, ᱡᱚᱛᱚ ᱦᱚᱲ ᱫᱚ ᱵᱟᱠᱚ ᱡᱟᱣᱨᱟ ᱜᱮᱭᱟ᱾ ᱚᱠᱚᱭᱟᱜ ᱪᱚ ᱞᱟᱡ ᱦᱟᱹᱥᱩ ᱵᱚᱦᱚᱜ ᱦᱟᱹᱥᱩ ᱢᱮᱱᱟᱜ ᱟᱠᱟᱫ ᱜᱮᱭᱟ᱾ ᱤᱠᱷᱟᱹᱱ ᱠᱚ ᱡᱟᱣᱨᱟ ᱞᱮᱱᱟ ᱢᱮᱠᱥᱤᱢᱟᱢ᱾ ᱚᱱᱟ ᱨᱮᱱᱟᱜ ᱱᱚᱜᱼᱚᱭ, ᱚᱱᱟ ᱨᱮᱱᱟᱜ ᱡᱟᱦᱟᱸ ᱚᱞ ᱴᱷᱟᱹᱣᱠᱟᱹ ᱞᱮᱱᱟ, ᱱᱚᱣᱟ ᱨᱮᱡᱩᱞᱩᱥᱚᱱ ᱨᱮ ᱱᱚᱣᱟ ᱥᱟᱢᱟᱝ ᱨᱮᱜᱮ ᱫᱚᱦᱚ ᱟᱠᱟᱫᱼᱟ᱾ ᱚᱱᱟ ᱞᱟᱹᱜᱤᱫ ᱛᱮ ᱱᱚᱣᱟ ᱜᱟᱶᱛᱟ ᱱᱚᱰᱮ ᱜᱮ ᱩᱢᱮᱞ ᱫᱟ ᱜᱟᱶᱛᱟ ᱞᱤᱧ ᱥᱟᱨᱦᱟᱣᱮᱭᱟ᱾ ᱚᱸᱰᱮ ᱚᱠᱚᱭ ᱠᱚ ᱥᱤᱜᱽᱱᱮᱪᱟᱨ ᱟᱠᱟᱫᱼᱟ, ᱡᱟᱦᱟᱸᱭ ᱡᱟᱦᱟᱸᱭ ᱠᱚ ᱥᱤᱜᱽᱱᱮᱪᱟᱨ ᱟᱠᱟᱫ ᱛᱟᱦᱮᱸᱫ ᱫᱚ, ᱩᱱᱠᱩ ᱩᱱᱠᱩ ᱜᱮ ᱫᱟᱨᱟᱢ ᱫᱚ ᱵᱟᱠᱚ ᱢᱟᱱᱟᱣᱮᱫᱼᱟ, ᱚᱱᱟ ᱢᱟ ᱥᱟᱹᱨᱤ ᱠᱟᱛᱷᱟ᱾ ᱛᱚ ᱩᱱᱠᱩ ᱜᱮ ᱱᱟᱦᱟᱜ ᱚᱠᱟ ᱞᱮᱠᱟ ᱨᱮᱵᱚᱱ ᱛᱚᱞ ᱠᱚᱣᱟ, ᱚᱠᱟ ᱞᱮᱠᱟ ᱨᱮᱵᱚᱱ ᱜᱷᱟᱹᱞ ᱠᱚᱣᱟ, ᱚᱠᱟ ᱞᱮᱠᱟ ᱨᱮᱵᱚᱱ ᱟᱹᱜᱩ ᱠᱚᱣᱟ, ᱚᱱᱟ ᱥᱚᱲᱭᱚᱱᱛᱨᱚ ᱟᱨ ᱠᱩᱴᱟᱹᱱ ᱱᱤᱛᱤ ᱜᱮ, ᱨᱚᱱᱱᱤᱛᱤ ᱠᱩᱴᱱᱤᱛᱤ ᱞᱟᱜᱟᱣ ᱪᱟᱹᱞᱩ ᱟᱠᱟᱫ ᱱᱩᱭ ᱟᱥᱮᱠᱟ᱾ ᱦᱳᱭᱛᱳ ᱯᱟᱨᱟᱵᱽ ᱟᱨ ᱯᱩᱱᱟᱹᱭ ᱜᱩᱨᱩ ᱜᱚᱢᱠᱮ ᱦᱚᱸ ᱛᱤᱱᱟᱹᱜ ᱜᱟᱱ ᱯᱚᱛᱚᱵ ᱠᱚᱨᱮ ᱪᱚ ᱯᱟᱨᱟᱵᱽ ᱯᱩᱱᱟᱹᱭ ᱚᱞ ᱟᱠᱟᱫ ᱜᱮᱭᱟ, ᱛᱤᱱᱟᱹᱜ ᱜᱟᱱ ᱪᱚᱝ ᱚᱱᱟ ᱠᱚᱨᱮ ᱦᱚᱸ ᱦᱮᱲ ᱟᱠᱟᱱ ᱜᱮᱭᱟ, ᱟᱨ ᱵᱟᱠᱷᱟᱱ ᱮᱴᱟᱜ ᱥᱮᱫ ᱥᱟᱦᱟ ᱟᱠᱟᱱ ᱜᱮᱭᱟ᱾ ᱠᱟᱨᱚᱱ ᱫᱚ ᱱᱚᱣᱟ, ᱛᱤᱱᱟᱹᱜ ᱜᱟᱱ ᱯᱟᱨᱟᱵᱽ ᱯᱩᱱᱟᱹᱭ ᱪᱮᱛᱟᱱ ᱛᱮ ᱪᱚᱝ ᱜᱩᱨᱩ ᱜᱚᱢᱠᱮ ᱡᱟᱦᱟᱸᱭ ᱚᱞ ᱞᱮᱜᱼᱟ, ᱢᱮᱱᱢᱮ ᱚᱱᱟ ᱫᱚ ᱟᱡᱟᱜ ᱢᱟᱱᱟᱣ ᱢᱟᱱᱮ ᱛᱮᱫᱚ ᱵᱟᱭ ᱚᱞ ᱞᱮᱜᱼᱟ᱾ ᱫᱤᱥᱚᱢ ᱨᱮᱱ ᱦᱟᱯᱲᱟᱢ ᱠᱚ, ᱯᱚᱨᱡᱟ ᱠᱚ ᱠᱩᱞᱤ ᱠᱟᱛᱮ, ᱡᱤᱜᱽᱜᱟᱹᱥ ᱠᱟᱛᱮ, ᱛᱚᱞᱟᱥ ᱠᱟᱛᱮ, ᱚᱞ ᱦᱩᱭ ᱠᱟᱛᱮ, ᱫᱤᱥᱚᱢ ᱫᱤᱥᱚᱢ ᱫᱟᱬᱟ ᱠᱟᱛᱮ, ᱡᱟᱭᱜᱟ ᱨᱮ ᱡᱟᱭᱜᱟ ᱨᱮ ᱢᱤᱪᱷᱤᱞ ᱢᱤᱫᱩᱱ ᱠᱟᱛᱮ, ᱫᱩᱯᱲᱩᱵ ᱢᱤᱫ ᱠᱟᱛᱮ ᱠᱩᱞᱤᱭᱮᱫ ᱠᱚᱣᱟᱭ, ᱥᱟᱹᱦᱤᱭᱟᱜ ᱚᱠᱟ ᱠᱟᱱᱟ, ᱜᱟᱞᱟᱛᱟᱜ ᱚᱠᱟ ᱠᱟᱱᱟ, ᱚᱱᱟ ᱞᱮᱠᱟ ᱠᱟᱛᱮ ᱠᱤᱱ ᱵᱮᱱᱟᱣ ᱞᱮᱫ ᱛᱟᱦᱮᱸᱫ᱾ ᱵᱮᱛᱠᱩᱸᱫᱽᱨᱤ ᱰᱟᱹᱦᱤ ᱫᱚ 1977 ᱨᱮ ᱦᱩᱭ ᱞᱮᱱᱟ, ᱮᱱᱠᱷᱟᱱ 1930, 35, 1930, 35, 25 ᱚᱱᱛᱮ ᱠᱷᱚᱱᱟᱜ ᱯᱚᱛᱚᱵ ᱫᱚ ᱪᱷᱟᱯᱟ ᱦᱩᱭ ᱞᱮᱱᱟ᱾ ᱛᱟᱨᱟ ᱫᱚ ᱩᱲᱤᱭᱟᱹ ᱦᱚᱨᱚᱯ ᱠᱚᱛᱮ, ᱛᱟᱨᱟ ᱫᱚ ᱵᱟᱝᱞᱟ ᱦᱚᱨᱚᱯ ᱠᱚᱛᱮ ᱚᱞ ᱠᱟᱛᱮ ᱛᱟᱦᱮᱸ ᱠᱟᱱᱟ᱾ ᱮᱱᱠᱷᱟᱱ 1977 ᱢᱚᱥᱤᱦᱟ ᱨᱮ ᱫᱤᱥᱚᱢ ᱡᱟᱠᱟᱛ ᱛᱮᱠᱚ ᱴᱷᱟᱹᱣᱠᱟᱹ ᱠᱮᱜᱼᱟ ᱡᱮ ᱵᱟᱦᱟ ᱫᱚ ᱛᱤᱥ ᱵᱚᱱ ᱯᱟᱨᱟᱵᱚᱜᱼᱟ ᱟᱨ ᱪᱮᱫ ᱠᱷᱟᱹᱛᱤᱨ ᱵᱚᱱ ᱯᱟᱨᱟᱵᱚᱜᱼᱟ, ᱪᱮᱫ ᱠᱷᱟᱹᱛᱤᱨ ᱯᱟᱨᱟᱵᱚᱜ ᱫᱚ, ᱪᱮᱫ ᱠᱷᱟᱹᱛᱤᱨ ᱵᱚᱱ ᱯᱟᱨᱟᱵᱚᱜ ᱠᱟᱱ, ᱱᱤᱭᱟᱹ ᱦᱤᱞᱳᱜ ᱟᱹᱰᱤ ᱞᱟᱹᱠᱛᱤ ᱠᱟᱱᱟ᱾ ᱪᱮᱫ ᱠᱷᱟᱹᱛᱤᱨ ᱵᱚᱱ ᱥᱚᱦᱨᱟᱭᱚᱜ ᱠᱟᱱ, ᱱᱤᱭᱟᱹ ᱦᱤᱞᱳᱜ ᱟᱹᱰᱤ ᱞᱟᱹᱠᱛᱤ ᱠᱟᱱᱟ᱾ ᱚᱸᱰᱮ ᱠᱚ ᱵᱤᱥᱲᱤ ᱞᱮᱜᱼᱟ, ᱠᱚ ᱯᱷᱮᱰᱮᱫ ᱯᱷᱤᱡᱽᱞᱤ ᱞᱮᱫ ᱛᱟᱦᱮᱸᱫ᱾ ᱚᱱᱟ ᱯᱷᱮᱰᱮᱫ ᱯᱷᱤᱡᱽᱞᱤ ᱠᱟᱛᱮ ᱠᱚ ᱚᱞ ᱵᱩᱴᱟᱹ ᱞᱮᱜᱼᱟ᱾ ᱛᱮᱦᱮᱧ ᱤᱧ, ᱟᱢ ᱟᱨ ᱢᱤᱫ ᱦᱚᱲ, ᱟᱵᱚ ᱞᱮᱠᱟᱱ ᱠᱚ, ᱚᱠᱚᱭ ᱜᱚᱢᱠᱮ ᱜᱮ ᱢᱮᱱ ᱠᱮᱫ ᱞᱮᱠᱟ, ᱱᱤᱛᱚᱜ ᱠᱚ ᱟᱵᱚ ᱦᱟᱯᱲᱟᱢ ᱠᱚ, ᱥᱮᱫᱟᱭ ᱠᱚ ᱦᱟᱯᱲᱟᱢ ᱠᱚ, ᱛᱟᱞᱟ ᱨᱮᱱ ᱦᱟᱯᱲᱟᱢ ᱠᱚ, ᱱᱤᱛᱚᱜ ᱠᱚ ᱟᱵᱚ ᱦᱟᱯᱲᱟᱢ ᱠᱚ, ᱟᱵᱚ ᱱᱤᱛᱚᱜ ᱠᱚ ᱟᱵᱚ ᱦᱟᱯᱲᱟᱢ ᱠᱚ, ᱚᱱᱟ ᱵᱚ ᱯᱷᱮᱰᱮᱫ ᱯᱷᱤᱡᱽᱞᱤ ᱵᱟᱵᱚᱱ ᱯᱷᱮᱰᱮᱫ ᱯᱷᱤᱡᱽᱞᱤᱭᱟ, ᱟᱯᱟᱱ ᱟᱹᱯᱤᱱ ᱱᱟ ᱯᱟᱣᱟᱨ ᱵᱚᱱ ᱩᱫᱩᱜᱮᱜᱼᱟ, ᱟᱨ ᱤᱧ ᱦᱟᱱᱟᱧ ᱵᱟᱲᱟᱭᱟ, ᱤᱧ ᱦᱟᱱᱟᱧ ᱵᱟᱲᱟᱭᱟ, ᱱᱚᱝᱠᱟ ᱦᱩᱭᱩᱜᱼᱟ, ᱱᱷᱟᱝᱠᱟ ᱦᱩᱭᱩᱜᱼᱟ᱾ ᱤᱠᱷᱟᱹᱱ ᱪᱮᱫ ᱠᱷᱟᱹᱛᱤᱨ ᱦᱩᱭᱩᱜᱼᱟ ᱱᱚᱝᱠᱟ ᱦᱟᱱᱠᱟ, ᱚᱱᱟ ᱫᱚ ᱵᱟᱝ ᱵᱚᱱ ᱞᱟᱹᱭ ᱫᱟᱲᱮᱭᱟᱜ ᱠᱟᱱᱟ᱾ ᱢᱤᱫᱴᱟᱝ ᱠᱟᱛᱷᱟ ᱛᱟᱵᱚᱱ ᱟᱯᱮ ᱛᱤ ᱯᱮ ᱛᱩᱞᱟ, ᱡᱟᱦᱟᱸᱭ ᱯᱮ ᱵᱟᱲᱟᱭᱟ, ᱢᱤᱫᱴᱟᱝ ᱠᱩᱠᱞᱤᱧ ᱠᱩᱞᱤ ᱯᱮᱭᱟ, ᱩᱲᱤᱭᱟᱹ ᱛᱮᱧ ᱨᱚᱲᱟ, 2 ᱡᱩᱠᱛᱚ 2 ᱥᱚᱢᱟᱱ ᱛᱤᱱᱟᱹᱜ? ᱛᱤ ᱛᱩᱞ ᱯᱮ᱾ ᱛᱤ ᱛᱩᱞ ᱯᱮ, ᱚᱠᱚᱭ ᱵᱟᱲᱟᱭᱟ? 2 ᱡᱩᱠᱛᱚ 2, 2 ᱟᱨ 2, 2 ᱟᱨ 2 ᱢᱮᱥᱟ ᱞᱮᱠᱷᱟᱱ ᱛᱤᱱᱟᱹᱜ ᱦᱩᱭᱩᱜᱼᱟ? ᱚᱠᱚᱭ ᱯᱮ ᱞᱟᱹᱭ ᱫᱟᱲᱮᱭᱟᱜᱼᱟ? ᱵᱟᱯᱮ ᱞᱟᱹᱭ ᱫᱟᱲᱮᱭᱟᱜᱼᱟ? ᱢᱮᱫ ᱠᱚᱭᱚᱜ ᱵᱟᱝ ᱠᱟᱱᱟ᱾ ᱛᱤᱱᱟᱹᱜ ᱦᱩᱭᱩᱜᱼᱟ ᱜᱚᱢᱠᱮ? ᱱᱟᱹᱠᱤᱞ ᱥᱟᱨ ᱜᱮ, ᱥᱟᱨ, ᱞᱟᱹᱭ ᱜᱚᱫ ᱠᱟᱜ ᱵᱤᱱ ᱱᱚᱛᱮ ᱠᱷᱚᱱᱟᱜ᱾ 4 ᱦᱩᱭᱩᱜᱼᱟ᱾ 2 ᱟᱨ 2 ᱢᱮᱥᱟ ᱞᱮᱠᱷᱟᱱ 4, ᱡᱚᱛᱚ ᱵᱟᱲᱟᱭ ᱜᱮᱭᱟ ᱪᱮ? ᱪᱮᱫ ᱠᱷᱟᱹᱛᱤᱨ? ᱥᱟᱨ ᱛᱤᱠᱤᱱ ᱠᱤᱱ ᱥᱮᱪᱮᱫ ᱟᱠᱟᱱᱟ, ᱚᱱᱟ ᱛᱮᱠᱤᱱ ᱞᱟᱹᱭ ᱫᱟᱲᱮᱭᱟᱫᱟ, 2 ᱟᱨ 2 ᱡᱩᱠᱛᱚ ᱞᱮᱠᱷᱟᱱ 4 ᱦᱩᱭᱩᱜᱼᱟ᱾ ᱟᱯᱮ ᱠᱚ ᱯᱮ ᱴᱷᱤᱠᱟᱹ ᱫᱟᱲᱮᱭᱟᱜ ᱠᱟᱱ ᱜᱮᱭᱟ, ᱟᱯᱮ ᱱᱚᱣᱟ ᱴᱷᱮᱱ ᱠᱚ ᱵᱟᱯᱮ ᱛᱤ ᱯᱮ ᱛᱩᱞᱮ, ᱯᱟᱪᱷᱮ ᱪᱮᱫ ᱠᱚ ᱟᱨᱦᱚᱸ ᱠᱩᱞᱤ ᱜᱮᱭᱟ᱾ 2 ᱡᱩᱠᱛᱚ 2 ᱢᱮᱥᱟ ᱞᱮᱠᱷᱟᱱ 4 ᱦᱩᱭᱩᱜᱼᱟ, ᱡᱚᱛᱚ ᱜᱮᱵᱚᱱ ᱵᱟᱲᱟᱭᱟ᱾ ᱤᱧ ᱡᱩᱫᱤ ᱚᱸᱰᱮᱧ ᱢᱮᱱᱟ, ᱵᱟᱝᱟ, 10 ᱦᱩᱭᱩᱜᱼᱟ, ᱞᱟᱜᱟᱭ ᱧᱚᱜ ᱛᱮᱜᱮ ᱵᱟᱝ ᱜᱟᱱᱚᱜᱼᱟ, ᱩᱱᱤ ᱫᱚ ᱟᱹᱛᱩ ᱠᱷᱚᱱ 101 ᱠᱟᱛᱷᱟ ᱵᱚᱱ ᱨᱚᱲ ᱠᱟᱱᱟ ᱱᱚᱰᱮ᱾ ᱭᱟ, 2 ᱡᱩᱠᱛᱚ 2 ᱫᱚ 4 ᱜᱮ ᱦᱩᱭᱩᱜᱼᱟ, ᱱᱚᱰᱮ 10 ᱫᱚ ᱪᱮᱫ ᱞᱮᱠᱟ ᱨᱮ ᱦᱩᱭ ᱫᱟᱲᱮᱭᱟᱜᱼᱟ? ᱞᱟᱹᱭ ᱫᱟᱲᱮᱭᱟᱜᱼᱟ ᱟᱢ 10 ᱪᱮᱫ ᱞᱮᱠᱟ ᱨᱮ ᱦᱩᱭᱩᱜᱼᱟ? ᱱᱚᱰᱮ ᱟᱞᱚᱢ ᱮᱲᱮᱭᱟ, ᱥᱚᱲᱟ ᱵᱚᱠᱟ ᱠᱟᱹᱨᱤᱜᱟᱨ᱾ ᱱᱚᱰᱮ ᱩᱱᱤ ᱢᱟᱥᱮᱠᱟ ᱵᱟᱞᱟ ᱠᱟᱱᱟᱢ, ᱢᱟᱥᱴᱚᱨᱚᱜ ᱠᱟᱱᱟᱢ, ᱪᱤᱞᱤ ᱠᱟᱱᱟᱢ, 2 ᱟᱨ 2 ᱢᱮᱥᱟ ᱞᱮᱱᱠᱷᱟᱱ 10 ᱦᱩᱭᱩᱜᱼᱟ ᱮᱢ ᱞᱟᱹᱭᱟ᱾ 4 ᱦᱩᱭᱩᱜᱼᱟ, ᱦᱩᱭ ᱞᱮᱠᱟᱭ ᱵᱟᱲᱟᱭᱟ᱾ ᱵᱟᱥ᱾ ᱟᱵᱚ ᱛᱮᱦᱮᱧ, ᱟᱵᱚ ᱫᱚ ᱱᱚᱣᱟ ᱥᱟᱶᱛᱟ ᱨᱮᱱᱟᱜ ᱵᱩᱨᱩ ᱛᱮᱠᱚ ᱵᱚᱞᱚ ᱦᱤᱡᱩᱜ ᱠᱟᱱᱟ ᱱᱤᱞᱚ ᱵᱚᱨᱱᱚ ᱥᱩᱨ ᱜᱟᱲᱚ᱾ ᱱᱤᱞᱚ ᱵᱚᱨᱱᱚ ᱥᱩᱨ ᱜᱟᱲᱚ, ᱞᱤᱞ ᱛᱩᱭᱩ ᱨᱟᱜ ᱟᱹᱰᱤ ᱯᱮ ᱵᱟᱲᱟᱭᱟ ᱪᱮ ᱵᱟᱝᱟ? ᱱᱚᱣᱟ ᱱᱚᱝᱠᱟ ᱜᱮ ᱢᱤᱫᱴᱟᱝ ᱵᱩᱨᱩ ᱨᱤᱱᱤᱡ ᱛᱩᱭᱩ ᱛᱟᱦᱮᱱᱚᱜ᱾ ᱵᱩᱨᱩ ᱨᱤᱱᱤᱡ ᱛᱩᱭᱩ ᱢᱮᱨᱚᱢ ᱠᱷᱩᱫᱟᱹᱣ ᱠᱷᱩᱫᱟᱹᱣ ᱛᱮ, ᱵᱷᱤᱰᱤ ᱠᱷᱩᱫᱟᱹᱣ ᱠᱷᱩᱫᱟᱹᱣ ᱛᱮ ᱟᱹᱛᱩ ᱥᱮᱫ ᱮ ᱦᱮᱡ ᱮᱱᱟ᱾ ᱢᱮᱱᱠᱷᱟᱱ ᱫᱟᱹᱲ ᱫᱟᱹᱲ ᱛᱮ, ᱫᱟᱹᱲ ᱫᱟᱹᱲ ᱛᱮ ᱥᱮᱛᱟ ᱠᱚ ᱠᱷᱩᱫᱟᱹᱣ ᱠᱮᱫᱮᱭᱟ᱾ ᱠᱷᱩᱫᱟᱹᱣ ᱠᱮᱫᱮ ᱠᱷᱟᱱ ᱠᱚ ᱟᱹᱛᱷᱟᱹᱲᱤ ᱫᱟᱹᱲ ᱠᱮᱜᱼᱟᱭ᱾ ᱢᱤᱫᱴᱟᱝ ᱟᱭᱳ ᱦᱚᱲ ᱛᱟᱦᱮᱱᱟ, ᱞᱩᱜᱽᱲᱤ ᱚᱸᱰᱮ ᱞᱤᱞ ᱮ ᱛᱟᱦᱮᱱᱮ, ᱛᱟᱭᱚᱢ ᱞᱩᱜᱽᱲᱤ ᱫᱚ ᱛᱟᱥᱮ ᱠᱮᱜᱼᱟ, ᱤᱠᱷᱟᱹᱱ ᱞᱤᱞ ᱫᱚ ᱚᱸᱰᱮ ᱫᱚ ᱵᱟᱭ ᱫᱩᱞ ᱜᱤᱰᱤ ᱞᱮᱜᱼᱟ, ᱠᱷᱟᱱ ᱚᱸᱰᱮ ᱫᱚ ᱡᱚᱵᱮᱭᱮᱱᱟ᱾ ᱚᱠᱚᱭ? ᱩᱱᱤ ᱛᱩᱭᱩᱭ ᱡᱚᱵᱮᱭᱮᱱᱟ᱾ ᱛᱟᱭᱚᱢ ᱞᱤᱞ ᱮᱱᱟ, ᱩᱭᱩᱝ ᱨᱮ, ᱵᱟᱵᱟ ᱨᱮ, ᱞᱤᱞ ᱤᱫᱤᱭᱟᱹᱧ᱾ ᱛᱟ ᱵᱩᱨᱩᱭ ᱨᱩᱣᱟᱹᱲᱮᱱᱟ, ᱵᱩᱨᱩ ᱡᱚᱠᱷᱚᱱᱮ ᱨᱩᱣᱟᱹᱲᱮᱱᱟ, ᱟᱠᱚᱨᱮᱱ ᱡᱚᱴᱟᱣ ᱜᱟᱛᱮ ᱠᱚ ᱯᱮᱲᱟ ᱯᱨᱚᱵᱷᱩ ᱪᱤᱞᱤ ᱵᱟᱠᱚ ᱴᱷᱤᱠᱟᱹᱭᱮ ᱠᱟᱱᱟ᱾ ᱞᱤᱞ ᱜᱮᱭᱟ ᱩᱱᱤ ᱢᱟ, ᱛᱩᱭᱩ ᱠᱚ ᱠᱚᱴᱮᱡ ᱠᱟᱱᱟ᱾ ᱟᱫᱚ ᱡᱚᱛᱚ ᱠᱚ ᱛᱤᱸᱜᱩ ᱠᱟᱱᱟ, ᱢᱮᱛᱟᱭ ᱠᱟᱱᱟ ᱠᱚ, "ᱮᱭ, ᱪᱮᱫ ᱯᱮ ᱠᱚᱭᱚᱜ ᱟᱠᱟᱫᱤᱧᱟ? ᱪᱮᱫ ᱯᱮ ᱠᱚᱭᱚᱜ ᱟᱠᱟᱫᱤᱧ ᱫᱚ? ᱤᱧ ᱫᱚ ᱨᱟᱡᱟ ᱠᱟᱹᱱᱟᱹᱧ, ᱨᱟᱡᱟ," ᱢᱮᱱᱟ, "ᱟᱫᱚ ᱱᱚᱣᱟ ᱵᱩᱨᱩ ᱨᱤᱱᱤᱡ ᱨᱟᱡᱟ ᱠᱟᱹᱱᱟᱹᱧ, ᱤᱧ ᱡᱟᱦᱟᱸᱧ ᱢᱮᱱᱟ ᱚᱱᱟ ᱜᱮ ᱟᱸᱡᱚᱢ ᱦᱩᱭ ᱟᱯᱮᱭᱟ᱾ ᱡᱟᱦᱟᱸ ᱞᱮᱠᱟ ᱦᱩᱭᱟᱹᱧ, ᱚᱱᱠᱟ ᱟᱯᱮ ᱦᱩᱭ ᱯᱮ᱾ ᱡᱟᱦᱟᱸ ᱞᱮᱠᱟᱧ ᱦᱩᱭ ᱪᱩᱠᱟᱹᱜᱟ, ᱚᱱᱠᱟ ᱦᱩᱭ ᱪᱩᱠᱟᱹᱜ ᱯᱮ᱾ ᱡᱟᱦᱟᱸ ᱥᱮᱫ ᱤᱧ ᱪᱟᱞᱟᱜᱼᱟ, ᱟᱯᱮ ᱚᱱᱛᱮ ᱪᱟᱞᱟᱜ ᱯᱮ᱾" ᱛᱟ ᱩᱰᱩᱠᱚᱜ ᱠᱟᱱᱟ, ᱦᱳᱭ ᱯᱟᱞᱮ ᱨᱟᱡᱟ ᱠᱟᱱ ᱜᱮᱭᱟᱭ᱾ ᱱᱚᱝᱠᱟ ᱠᱚ ᱵᱟᱠᱷᱟᱱ ᱵᱟᱵᱚᱱ ᱧᱮᱞ ᱟᱠᱟᱫ ᱠᱚᱫᱚ, ᱡᱚᱛᱚ ᱠᱚ ᱯᱟᱸᱡᱟ ᱟᱠᱟᱫᱮᱭᱟ᱾ ᱯᱟᱸᱡᱟ ᱟᱠᱟᱫᱮᱭᱟ ᱠᱚ, ᱡᱟᱦᱟᱸ ᱞᱮᱠᱟᱭ ᱢᱮᱱᱮᱜᱼᱟ, ᱚᱱᱠᱟᱭ ᱢᱮᱱᱮᱜᱼᱟ᱾ ᱟᱵᱚᱣᱟᱜ ᱥᱟᱶᱛᱟ ᱛᱟᱞᱟᱨᱮ ᱚᱱᱠᱟ ᱱᱤᱲᱚ ᱵᱚᱨᱱᱚ ᱥᱩᱨᱜᱟᱲ ᱠᱚ ᱵᱚᱞᱚ ᱦᱮᱡ ᱟᱠᱟᱱᱟ᱾ ᱵᱟᱠᱚ ᱴᱷᱤᱠ ᱵᱚᱞᱚ ᱦᱮᱡ ᱟᱠᱟᱱᱟ, ᱟᱵᱚ ᱠᱚ ᱮᱲᱮᱭᱮᱫ ᱵᱚᱱᱟ ᱠᱚ, ᱵᱷᱮᱣᱨᱟᱭᱮᱫ ᱵᱚᱱᱟ ᱠᱚ᱾ ᱡᱩᱫᱤ ᱟᱵᱚᱣᱟᱜ ᱦᱟᱛᱟᱝ ᱨᱮ ᱱᱚᱞᱮᱡᱽ ᱛᱟᱦᱮᱱᱟ, ᱟᱹᱠᱤᱞ ᱛᱟᱦᱮᱱᱟ ᱥᱟᱶᱛᱟ ᱨᱮᱱᱟᱜ, ᱮᱱᱠᱷᱟᱱ ᱫᱚ ᱵᱟᱵᱚᱱ ᱮᱲᱮᱜᱼᱟ᱾ 2 ᱡᱩᱠᱛᱚ 2 ᱥᱚᱢᱟᱱ 4 ᱜᱮ ᱦᱩᱭᱩᱜᱼᱟ, ᱵᱚᱱ ᱵᱟᱲᱟᱭᱟ᱾ ᱱᱚᱣᱟ ᱠᱷᱟᱹᱛᱤᱨ ᱠᱚ ᱵᱟᱦᱟᱜᱼᱟ, ᱱᱚᱣᱟ ᱠᱷᱟᱹᱛᱤᱨ ᱠᱚ ᱥᱚᱦᱨᱟᱭᱚᱜᱼᱟ᱾ ᱱᱤᱭᱟᱹ ᱦᱤᱞᱳᱜ ᱠᱚ ᱥᱚᱦᱨᱟᱭᱚᱜᱼᱟ, ᱱᱤᱭᱟᱹ ᱦᱤᱞᱳᱜ ᱠᱚ ᱵᱟᱦᱟᱜᱼᱟ᱾ ᱵᱟᱦᱟ ᱨᱮᱫᱚ ᱱᱚᱝᱠᱟ ᱠᱚ ᱥᱮᱨᱮᱧᱟ, ᱥᱚᱦᱨᱟᱭ ᱨᱮᱫᱚ ᱱᱚᱝᱠᱟ ᱠᱚ ᱥᱮᱨᱮᱧᱟ, ᱚᱱᱟ ᱨᱮᱭᱟᱜ ᱱᱟᱜᱟᱢ ᱱᱚᱝᱠᱟ ᱢᱮᱱᱟᱜᱼᱟ, ᱱᱚᱣᱟ ᱨᱮᱭᱟᱜ ᱱᱟᱜᱟᱢ ᱱᱚᱝᱠᱟ ᱢᱮᱱᱟᱜᱼᱟ᱾ ᱚᱱᱟ ᱠᱷᱟᱹᱛᱤᱨ ᱛᱮᱜᱮ ᱛᱚ ᱟᱵᱚ ᱱᱚᱝᱠᱟ ᱵᱚᱱ ᱥᱮᱨᱮᱧᱟ, ᱱᱚᱣᱟ ᱠᱷᱟᱹᱛᱤᱨ ᱛᱮᱜᱮ ᱛᱚ ᱟᱵᱚ ᱱᱚᱝᱠᱟ ᱵᱚᱱ ᱵᱟᱠᱷᱮᱬᱟ᱾ ᱚᱱᱟ ᱵᱟᱠᱷᱮᱬ ᱟᱨ ᱡᱷᱟᱹᱨᱱᱤ ᱠᱟᱨᱟᱢ ᱨᱮᱱᱟᱜ ᱚᱱᱟ ᱨᱮᱭᱟᱜ ᱥᱮᱨᱮᱧ ᱢᱮᱱᱟᱜᱼᱟ, ᱚᱸᱰᱮ ᱜᱮ ᱠᱷᱚᱫᱟ ᱫᱚᱦᱚ ᱟᱠᱟᱱᱟ᱾ ᱚᱱᱟ ᱟᱵᱚ ᱵᱟᱵᱚᱱ ᱯᱷᱮᱴᱮ ᱯᱷᱤᱫᱽᱨᱤ ᱟᱠᱟᱫ, ᱚᱱᱟ ᱠᱷᱟᱹᱛᱤᱨ ᱩᱱᱤ ᱱᱤᱲᱚ ᱵᱚᱨᱱᱚ ᱥᱩᱨᱜᱟᱲ ᱟᱨ ᱵᱟᱠᱷᱟᱱ ᱞᱤᱞ ᱛᱩᱭᱩ ᱟᱵᱚᱭ ᱯᱟᱸᱡᱟ ᱦᱚᱪᱚ ᱟᱠᱟᱫ ᱵᱚᱱᱟ᱾ ᱟᱨ ᱡᱟᱦᱟᱸ ᱥᱮᱫ ᱮ ᱢᱮᱱᱟ, ᱚᱱᱛᱮ ᱜᱮᱵᱚᱱ ᱪᱟᱞᱟᱜ ᱠᱟᱱᱟ, ᱟᱵᱚ ᱵᱚᱱ ᱯᱟᱸᱡᱟ ᱟᱠᱟᱫᱮᱭᱟ᱾ ᱛᱚ ᱚᱱᱟ ᱠᱷᱟᱹᱛᱤᱨ ᱛᱮ ᱜᱩᱨᱩ ᱜᱚᱢᱠᱮ ᱚᱱᱟ ᱠᱤᱱ ᱢᱮᱱ ᱟᱠᱟᱫᱼᱟ, ᱡᱟᱹᱛᱤ ᱫᱷᱚᱨᱚᱢ ᱞᱟᱹᱜᱤᱫ ᱛᱮᱫᱚ, ᱡᱤᱣᱤ ᱦᱚᱲᱢᱚ ᱞᱟᱹᱜᱤᱫ ᱛᱮᱫᱚ ᱜᱮᱭᱟᱱ ᱟᱨᱡᱟᱣ ᱟᱹᱰᱤ ᱜᱮ ᱞᱟᱹᱠᱛᱤᱜᱼᱟ᱾ ᱡᱩᱫᱤ ᱜᱮᱭᱟᱱ ᱵᱟᱢ ᱟᱨᱡᱟᱣᱟ, ᱮᱱᱠᱷᱟᱱ ᱱᱚᱝᱠᱟ ᱜᱮᱠᱚ ᱮᱱᱮᱡ ᱢᱮᱭᱟ, "ᱫᱮᱞᱟ ᱦᱤᱡᱩᱜ ᱢᱮ, ᱟᱵᱚ ᱫᱚ ᱢᱚᱱᱫᱤᱨ ᱨᱮᱵᱚᱱ ᱵᱚᱸᱜᱟ ᱵᱟᱹᱵᱩ, ᱱᱚᱰᱮ ᱫᱚ ᱜᱷᱟᱱᱴᱤᱢ ᱫᱟᱞ ᱞᱮᱠᱷᱟᱱ ᱡᱟᱦᱮᱨ ᱟᱭᱳ ᱢᱟᱨᱟᱝ ᱵᱩᱨᱩ ᱠᱚ ᱟᱸᱡᱚᱢᱟ, ᱫᱮᱞᱟ ᱦᱤᱡᱩᱜ ᱢᱮ, ᱢᱩᱨᱛᱤ ᱴᱷᱮᱱ ᱡᱚᱦᱟᱨ ᱢᱮ ᱵᱟᱹᱵᱩ, ᱢᱩᱨᱛᱤ ᱴᱷᱮᱱ ᱡᱚᱦᱟᱨ ᱞᱮᱠᱷᱟᱱ ᱫᱚ ᱟᱢᱨᱤᱱ, ᱟᱢ ᱠᱚ ᱛᱷᱩᱢ ᱟᱢᱟ ᱠᱚ, ᱟᱥᱤᱥ ᱟᱢᱟ ᱠᱚ᱾" ᱯᱟᱸᱡᱟ ᱟᱠᱟᱫᱮᱭᱟ, ᱯᱟᱸᱡᱟ ᱟᱠᱟᱫᱮᱭᱟᱢ ᱪᱤᱠᱟᱹᱛᱮ? ᱥᱮᱪᱮᱫ ᱢᱟ ᱵᱟᱹᱱᱩᱜ, ᱡᱟᱦᱟᱸᱭ ᱢᱮᱛᱟᱢ ᱠᱟᱱᱟ ᱚᱱᱟᱢ ᱯᱟᱸᱡᱟᱭᱮ ᱠᱟᱱᱟ᱾ ᱟᱹᱠᱤᱞ ᱨᱮᱱᱟᱜ ᱚᱵᱷᱟᱵᱽ, ᱡᱩᱫᱤ ᱟᱹᱠᱤᱞ ᱵᱚᱱ ᱟᱨᱡᱟᱣ ᱡᱚᱝᱟ, ᱮᱱᱠᱷᱟᱱ ᱫᱚ ᱚᱥᱩᱵᱤᱫᱷᱟ ᱪᱮᱫ ᱦᱚᱸ ᱵᱟᱭ ᱦᱩᱭᱩᱜᱼᱟ᱾ 2 ᱡᱩᱠᱛᱚ 2 ᱥᱚᱢᱟᱱ 4 ᱟᱢ ᱛᱮᱜᱮᱢ ᱴᱷᱤᱠᱟᱹ ᱡᱚᱝᱟ᱾ ᱟᱨ ᱡᱩᱫᱤ ᱟᱢ ᱚᱱᱟ ᱵᱟᱢ ᱵᱟᱲᱟᱭ ᱠᱷᱟᱱ, ᱮᱱᱠᱷᱟᱱ ᱡᱟᱦᱟᱸᱭ ᱢᱮᱛᱟᱢᱟ ᱚᱱᱟ ᱜᱮ ᱯᱟᱸᱡᱟ ᱠᱟᱜ ᱢᱮ᱾ ᱛᱚ ᱚᱱᱟ ᱞᱮᱠᱟ ᱢᱤᱫᱴᱟᱝ ᱠᱟᱛᱷᱟ, ᱵᱟᱵᱲᱮ ᱡᱟᱦᱟᱸ ᱞᱮᱠᱟ ᱠᱚ ᱢᱚᱱᱛᱚᱨᱟ, ᱟᱵᱚ ᱦᱚᱸ ᱱᱮᱛᱟᱨ ᱢᱚᱱᱛᱚᱨ ᱠᱚ ᱮᱦᱚᱵ ᱠᱮᱜᱼᱟ᱾ ᱵᱟᱵᱲᱮ ᱡᱟᱦᱟᱸ ᱞᱮᱠᱟ ᱠᱚ ᱢᱚᱱᱛᱚᱨᱟ, ᱚᱱᱠᱟ ᱢᱚᱱᱛᱚᱨ ᱠᱚ ᱮᱦᱚᱵ ᱠᱮᱜᱼᱟ᱾ ᱛᱟᱭᱚᱢ ᱟᱵᱚ ᱵᱟᱵᱚᱱ ᱵᱩᱡᱷᱟᱹᱣᱟ ᱪᱤᱠᱟᱹᱛᱮ ᱩᱱᱤ ᱥᱚᱝᱥᱠᱨᱤᱛ ᱛᱮ ᱵᱟᱠᱷᱮᱬ ᱫᱚᱭ᱾ ᱦᱮᱸ, ᱵᱟᱠᱷᱟᱱ ᱛᱤᱱ ᱡᱚᱠᱷᱚᱱ ᱚᱠᱚᱭ ᱪᱮᱫ ᱞᱮᱠᱟ ᱚᱱᱟᱛᱮ ᱵᱟᱠᱷᱮᱲᱟᱭ, ᱟᱫᱚ ᱦᱳᱭ ᱯᱟᱞᱮ ᱵᱚᱸᱜᱟ ᱠᱟᱱ ᱜᱮᱭᱟ ᱩᱱᱤ ᱫᱚ, ᱥᱚᱨᱤ, ᱟᱹᱰᱤ ᱢᱟᱨᱟᱝ ᱵᱚᱸᱜᱟ ᱠᱟᱱ ᱜᱮᱭᱟᱭ᱾ ᱤᱧ ᱦᱚᱸ ᱚᱱᱠᱟ ᱵᱟᱹᱧ ᱵᱟᱠᱷᱮᱲᱤᱧ ᱵᱟᱲᱟᱭ ᱜᱮᱭᱟ᱾ ᱚᱦᱤᱝᱥᱟ ᱥᱚᱛᱭᱚ ᱥᱚᱪᱪᱚ ᱵᱨᱚᱦᱢᱚᱪᱚᱨᱡᱚ ᱚᱥᱚᱝᱜᱨᱚᱦᱚ ᱥᱚᱨᱤᱨ ᱥᱨᱚᱢ ᱥᱚᱵᱫᱚ ᱥᱚᱨᱵᱚᱛᱨᱚ ᱵᱷᱮᱨᱱᱚᱢ ᱥᱚᱨᱵᱚᱫᱷᱚᱨᱢᱚ ᱥᱚᱨᱵᱚᱱᱤᱛᱚ ᱥᱚᱫᱮᱥᱤ ᱥᱯᱚᱨᱥ ᱵᱷᱟᱵᱚᱱᱟ ᱵᱤᱱᱚᱢᱨᱚ ᱵᱨᱚᱛ ᱱᱤଷ୍ঠᱟ ᱥᱮ ᱮᱠᱫᱟ ᱥᱚᱵᱭᱚ ᱵᱤᱯᱚᱫ ᱱৈᱯᱚᱫ ᱥᱚᱢᱯᱚᱫ ᱱৈব ᱥᱚᱢᱯᱚᱫ ᱵᱤᱯᱚᱫ ᱵᱤᱥᱢᱟ ᱵᱤষ্ণᱩ ᱥᱚᱢᱯᱨᱟᱬ ᱥᱢᱨᱩᱛᱤ᱾ ᱥᱚᱨᱵᱮ ᱵᱷᱚᱵᱚᱱᱛᱩ ᱥᱩᱠᱷᱤᱱᱚ ᱥᱚᱨᱵᱮ ᱥᱚᱱᱛᱩ ᱱᱤᱨᱟᱢᱚᱭᱟ ᱥᱚᱨᱵᱮ ᱵᱷᱚᱫᱨᱟᱱᱤ ᱯᱚᱥᱭᱚᱱᱛᱩ ᱢᱟ ᱠᱚᱥᱪᱤᱛ ᱫᱩᱠᱷ ᱵᱷᱟᱜᱽ ᱵᱷᱚᱵᱮᱛ᱾ ᱦᱚᱨᱤ ᱳᱢ ᱛᱚᱛᱥᱚᱛ ᱳᱢ ᱥᱟᱱᱛᱤ ᱥᱟᱱᱛᱤ᱾ ᱮ ᱯᱷᱩᱞ ᱯᱷᱩᱠᱟᱭ ᱫᱤᱭᱚ᱾ ᱛᱚ ᱚᱱᱟ ᱠᱚ ᱥᱩᱱᱫᱚᱨ, ᱥᱩᱱᱫᱚᱨᱟᱭᱚ ᱱᱚᱢᱚᱦ, ᱥᱩᱱᱫᱚᱨᱟᱭᱚ ᱱᱚᱢᱚᱦ, ᱪᱤᱞᱤ ᱟᱨ ᱪᱚᱝ ᱱᱚᱢᱚᱦ, ᱡᱚᱛᱚ ᱱᱚᱢᱚᱦ ᱛᱚᱨᱟ ᱠᱮᱫᱟ, ᱦᱚᱸ, ᱵᱚᱸᱜᱟᱭᱮᱫᱟ᱾ ᱵᱚᱸᱜᱟᱭᱮᱫᱟ᱾ ᱟᱢ ᱫᱚ ᱡᱟᱦᱟᱸ ᱚᱲᱟᱜ ᱨᱮ ᱵᱩᱠᱟᱹ ᱛᱟᱢ ᱛᱚᱯᱟ ᱟᱠᱟᱱᱟ, ᱚᱸᱰᱮ ᱜᱮ ᱛᱟᱢ ᱢᱮᱱᱟᱜ ᱟᱠᱟᱫ ᱠᱚᱣᱟ ᱥᱟᱱᱟᱢ ᱵᱚᱸᱜᱟ ᱵᱩᱨᱩ ᱠᱚ᱾ ᱡᱩᱫᱤ ᱡᱟᱦᱮᱨ ᱵᱟᱢ ᱪᱟᱞᱟᱣ ᱫᱟᱲᱮᱭᱟᱜ ᱠᱟᱱᱟ, ᱵᱷᱤᱛᱟᱹᱨ ᱨᱮ ᱛᱟᱢ ᱵᱚᱸᱜᱟ ᱢᱮᱱᱟᱜ ᱟᱠᱟᱫ ᱠᱚᱣᱟ᱾ ᱟᱨ ᱜᱚᱥᱟᱬᱮ ᱨᱮ ᱢᱟᱹᱡᱷᱤ ᱛᱷᱟᱱ ᱨᱮ ᱢᱮᱱᱟᱜ ᱟᱠᱟᱫ ᱠᱚᱣᱟ᱾ ᱟᱢ ᱚᱸᱰᱮ ᱜᱚᱰ ᱡᱚᱦᱟᱨᱚᱜ ᱢᱮᱥᱮ᱾ ᱟᱢ ᱚᱸᱰᱮ ᱜᱚᱰ ᱡᱚᱦᱟᱨᱚᱜ ᱢᱮᱥᱮ᱾ ᱞᱮᱠᱤᱱ ᱟᱵᱚ ᱱᱤᱲᱚ ᱵᱚᱨᱚᱱ ᱥᱩᱨᱜᱚ ᱯᱟᱸᱡᱟ ᱯᱟᱸᱡᱟ ᱛᱮ ᱱᱤᱡᱮᱨᱮᱱ ᱵᱚᱸᱜᱟ ᱵᱩᱨᱩ ᱠᱚᱦᱚᱸ ᱵᱚᱱ ᱰᱷᱤᱞᱟᱹᱣ ᱠᱮᱫ ᱠᱚᱣᱟ᱾ ᱜᱚᱢᱠᱮ ᱫᱤᱱ ᱠᱤᱱ ᱢᱮᱱ ᱠᱮᱫ ᱞᱮᱠᱟ, ᱱᱩᱠᱤᱱ ᱥᱚᱝᱠᱚᱨ ᱵᱟᱥᱠᱮ ᱜᱚᱢᱠᱮ ᱫᱤᱱ ᱠᱤᱱ ᱢᱮᱱ ᱠᱮᱫ ᱞᱮᱠᱟ, ᱟᱵᱚ ᱛᱮ ᱟᱵᱚ ᱵᱟᱵᱚ ᱴᱷᱤᱠᱟᱹᱜ ᱠᱟᱱᱟ, ᱟᱵᱚᱣᱟᱜ ᱦᱚᱸ ᱵᱟᱵᱚ ᱴᱷᱤᱠᱟᱹᱭᱮᱫᱼᱟ, ᱡᱟᱦᱟᱸ ᱥᱮᱫ ᱜᱮᱵᱚᱱ ᱪᱟᱞᱟᱜ ᱠᱟᱱᱟ᱾ ᱟᱨ ᱵᱚᱱ ᱢᱮᱱᱮᱜᱼᱟ, ᱦᱟᱹᱠᱩ ᱵᱟᱠᱚ ᱱᱟᱝᱠᱟᱭᱟ, ᱵᱟᱵᱚᱱ ᱦᱟᱹᱠᱩ ᱵᱟᱠᱚ ᱱᱟᱝᱠᱟᱭᱟ, ᱡᱮ ᱟᱵᱚ ᱦᱚᱸ ᱪᱮᱫ ᱞᱮᱠᱟ ᱵᱚᱱ ᱱᱚᱝᱠᱟᱭᱟ? ᱩᱱᱠᱩ ᱫᱚ ᱪᱮᱫ ᱮ ᱪᱮᱠᱟᱭᱟ ᱵᱟᱭ ᱪᱮᱠᱟᱭᱟ? ᱩᱱᱤ ᱫᱚ ᱟᱡ ᱟᱭᱳ ᱞᱟᱜᱟᱭᱮᱭᱟ ᱪᱮ ᱫᱚᱦᱚᱭᱟ, ᱟᱡ ᱮ ᱵᱩᱡᱷᱟᱹᱣᱟ᱾ ᱞᱮᱠᱤᱱ ᱟᱢ ᱛᱚ ᱵᱷᱟᱹᱭ, ᱟᱢ ᱟᱭᱳ ᱡᱟᱱᱟᱢ ᱟᱠᱟᱫ ᱢᱮ, ᱟᱢ ᱛᱚᱢ ᱴᱷᱤᱠᱟᱹᱭᱟ, ᱟᱡᱟᱜ ᱠᱚᱲᱟᱢ ᱛᱚᱣᱟ ᱢᱟᱢᱟ ᱠᱟᱛᱮᱢ ᱦᱟᱨᱟ ᱟᱠᱟᱱᱟ, ᱟᱢ ᱛᱚᱢ ᱥᱮᱵᱟ ᱡᱚᱛᱚᱱᱮᱭᱟ ᱟᱢ ᱟᱭᱳ᱾ ᱟᱢᱟᱜ ᱩᱭᱦᱟᱹᱨ ᱢᱮ ᱠᱷᱮᱨᱣᱟᱲ, ᱦᱚᱲᱟᱜ ᱫᱚ ᱟᱞᱚᱢ ᱩᱭᱦᱟᱹᱨᱟ᱾ ᱱᱚᱝᱠᱟ ᱜᱮ ᱡᱩᱫᱤ ᱡᱚᱛᱚ ᱦᱚᱲ ᱵᱚᱱ ᱩᱭᱦᱟᱹᱨ ᱠᱮᱭᱟ, ᱮᱱᱠᱷᱟᱱ ᱡᱚᱛᱚᱣᱟᱜ ᱴᱷᱤᱠᱚᱜᱼᱟ᱾ ᱪᱮᱫᱟᱜ ᱵᱟᱭ ᱴᱷᱤᱠᱚᱜᱼᱟ? ᱟᱨᱟᱢ ᱥᱮ ᱴᱷᱤᱠᱚᱜᱼᱟ᱾ ᱯᱟᱨᱟᱵᱽ ᱯᱩᱱᱟᱹᱭ ᱨᱮᱱᱟᱜ ᱵᱷᱮᱣᱱᱟ ᱤᱱᱟᱹᱜ ᱠᱷᱟᱱ ᱜᱮ ᱪᱟᱵᱟᱜᱼᱟ, ᱡᱩᱫᱤ ᱟᱵᱚ ᱚᱱᱟ ᱵᱚᱱ ᱥᱮᱪᱮᱫ ᱮᱱᱠᱷᱟᱱ, ᱟᱹᱠᱤᱞ ᱮᱱᱠᱷᱟᱱ, ᱨᱮᱯᱮᱡ ᱨᱟᱯᱟᱪᱟᱜ ᱨᱮᱱᱟᱜ ᱵᱟᱭ ᱦᱩᱭᱩᱜᱼᱟ᱾ ᱵᱷᱮᱫ ᱢᱮᱱᱟᱜᱼᱟ᱾ ᱮᱱᱟᱝ ᱢᱤᱫᱴᱟᱝ ᱜᱚᱢᱠᱮ ᱛᱟᱹᱠᱤᱱ ᱢᱮᱱ ᱠᱮᱜᱼᱟ, ᱤᱧᱟᱹᱜ ᱵᱷᱮᱣᱱᱟ ᱦᱩᱭᱩᱜ ᱠᱟᱱᱟ ᱢᱮᱱᱮᱜᱼᱟᱭ, ᱪᱮᱫ ᱠᱷᱟᱹᱛᱤᱨ ᱵᱚᱱ ᱥᱚᱦᱨᱟᱭᱚᱜᱼᱟ ᱱᱤᱭᱟᱹ ᱚᱱᱠᱟ ᱱᱤᱭᱟᱹ ᱦᱤᱞᱳᱜ, ᱪᱮᱫ ᱠᱷᱟᱹᱛᱤᱨ ᱵᱚᱱ ᱵᱟᱦᱟᱜᱼᱟ ᱱᱤᱭᱟᱹ ᱦᱤᱞᱳᱜ? ᱢᱮᱱᱠᱷᱟᱱ ᱚᱱᱟ ᱨᱮᱭᱟᱜ ᱫᱚ ᱠᱟᱨᱚᱱ ᱟᱨ ᱠᱟᱦᱮᱫ ᱢᱮᱱᱟᱜᱼᱟ᱾ ᱢᱮᱱᱠᱷᱟᱱ ᱱᱚᱣᱟ ᱚᱱᱟ ᱟᱠᱷᱲᱟ ᱵᱟᱝ ᱠᱟᱱᱟ᱾ ᱞᱟᱹᱯᱟᱹᱭ ᱟᱵᱚᱱ, ᱪᱮᱯᱮᱫ ᱟᱵᱚᱱ, ᱚᱱᱟ ᱟᱠᱷᱲᱟ ᱵᱮᱱᱟᱣ ᱠᱚ ᱡᱟᱦᱟᱸ ᱞᱮᱠᱟ ᱠᱮᱸᱫᱩ ᱪᱮᱬᱮ ᱥᱮᱫ ᱨᱮᱠᱚ ᱟᱠᱷᱲᱟ ᱠᱚ ᱫᱚᱦᱚ ᱞᱮᱜᱼᱟ, ᱱᱚᱝᱠᱟ ᱵᱟᱨᱥᱤᱧ ᱪᱮ ᱯᱮ ᱢᱟᱦᱟ ᱟᱠᱷᱲᱟ ᱠᱚ ᱫᱚᱦᱚ ᱞᱮᱫ ᱛᱟᱦᱮᱸᱫ, ᱞᱟᱹᱯᱟᱹᱭ ᱪᱮᱯᱮᱫ ᱟᱠᱷᱲᱟ᱾ ᱟᱥᱮᱠᱟ ᱦᱚᱲᱟᱜ ᱫᱚ ᱪᱮᱫ ᱦᱚᱸ ᱵᱟᱝᱟ, ᱟᱠᱚ ᱜᱮᱠᱚ ᱞᱟᱹᱭᱟ᱾ ᱢᱟᱱᱮ ᱫᱷᱚᱨᱟ ᱡᱚᱠᱷᱚᱱ ᱵᱚᱱ ᱪᱟᱨᱪᱟᱭᱟ, ᱟᱯᱮ ᱜᱮᱯᱮ ᱞᱟᱹᱭ ᱛᱟᱵᱚᱱᱟ᱾ ᱪᱮᱠᱟᱛᱮ ᱢᱤᱫ ᱦᱚᱲᱮ ᱢᱮᱱᱟ ᱪᱮᱫ ᱠᱷᱟᱹᱛᱤᱨ ᱵᱚᱱ ᱵᱟᱦᱟᱜᱼᱟ? ᱢᱟᱥᱮ ᱜᱚᱢᱠᱮ, ᱱᱚᱣᱟ ᱡᱚᱦᱚᱜ ᱵᱚᱱ ᱥᱮᱨᱮᱧ ᱫᱚ, ᱢᱟ ᱛᱟᱵᱚ ᱢᱟᱥᱮ ᱟᱢ ᱜᱮ ᱞᱟᱹᱭ ᱜᱚᱫ ᱠᱟᱜ ᱢᱮ᱾ ᱡᱩᱫᱤ ᱩᱱᱤ ᱵᱟᱲᱟᱭᱟ, ᱞᱟᱹᱭ ᱜᱚᱫ ᱠᱟᱭ᱾ ᱦᱳᱭ, ᱢᱟᱥᱮ ᱱᱚᱣᱟ ᱡᱟᱦᱟᱸᱢ ᱥᱮᱨᱮᱧ ᱮᱢ ᱞᱟᱹᱭ ᱠᱮᱫ ᱫᱚ, ᱱᱚᱣᱟ ᱢᱟᱥᱮ ᱯᱷᱮᱛᱮᱫ ᱯᱷᱤᱫᱽᱞᱤ ᱛᱟᱵᱚᱱ ᱢᱮ, ᱵᱤᱥᱲᱤ ᱛᱟᱵᱚᱱ ᱢᱮ᱾ ᱛᱚᱵᱮ ᱵᱤᱥᱲᱤᱭᱟ᱾ ᱢᱟ, ᱱᱚᱜᱼᱚᱭ ᱟᱢ ᱜᱮ ᱟᱱᱥᱟᱨ ᱵᱟᱢ ᱞᱟᱹᱭ ᱠᱮᱭᱟ᱾ ᱱᱚᱝᱠᱟ ᱜᱮ ᱢᱮᱱᱟᱜᱼᱟ᱾ ᱥᱟᱹᱨᱤᱜᱮ ᱡᱩᱫᱤ ᱟᱵᱚ ᱥᱮᱨᱣᱟ ᱥᱟᱞᱟᱜ ᱛᱚᱯᱚᱞ ᱢᱮᱱᱟᱜ ᱵᱚᱱᱟ, ᱥᱟᱹᱨᱤᱜᱮ ᱡᱩᱫᱤ ᱟᱵᱚ ᱯᱚᱨᱚᱵᱽ ᱯᱩᱱᱟᱹᱭ ᱥᱟᱞᱟᱜ ᱛᱚᱯᱚᱞ ᱢᱮᱱᱟᱜ ᱵᱚᱱᱟ, ᱥᱟᱹᱨᱤᱜᱮ ᱡᱩᱫᱤ ᱟᱵᱚ ᱵᱚᱸᱜᱟ ᱵᱩᱨᱩ ᱵᱟᱠᱷᱮᱬ ᱥᱟᱞᱟᱜ ᱟᱵᱚ ᱥᱟᱹᱜᱟᱹᱭ ᱢᱮᱱᱟᱜ ᱛᱟᱵᱚᱱᱟ ᱟᱨ ᱚᱱᱟ ᱨᱮᱭᱟᱜ ᱢᱚᱱᱮ ᱛᱟᱵᱚᱱ ᱵᱚᱦᱚᱜ ᱨᱮ ᱢᱮᱱᱟᱜᱼᱟ, ᱮᱱᱠᱷᱟᱱ ᱱᱚᱣᱟ ᱡᱩᱠᱛᱤ ᱛᱚᱨᱠᱚ ᱨᱮᱭᱟᱜ ᱫᱚ ᱵᱟᱭ ᱦᱩᱭᱩᱜᱼᱟ, ᱱᱤᱞᱚ ᱵᱚᱨᱚᱱ ᱥᱩᱨᱠᱟᱨ ᱯᱟᱸᱡᱟ ᱨᱮᱭᱟᱜ ᱫᱚ ᱵᱟᱭ ᱦᱩᱭᱩᱜᱼᱟ᱾ ᱟᱢ ᱛᱮᱜᱮ ᱟᱢᱤᱡ ᱜᱩᱨᱩᱢ ᱦᱩᱭ ᱫᱟᱲᱮᱭᱟᱜᱼᱟ᱾ ᱟᱢ ᱚᱱᱟᱢ ᱯᱷᱮᱛᱮᱫ ᱯᱷᱤᱫᱽᱞᱤᱭᱟ, ᱥᱟᱹᱨᱤᱭᱟᱜ ᱪᱮᱫ ᱠᱟᱱᱟᱢ ᱴᱷᱤᱠᱟᱹ ᱧᱟᱢᱟ, 2 ᱡᱩᱠᱛᱚ 2 ᱫᱚ ᱛᱤᱱᱟᱹᱜ, ᱟᱢ ᱛᱮᱜᱮᱢ ᱴᱷᱤᱠᱟᱹ ᱧᱟᱢᱟ᱾ ᱟᱹᱣᱨᱤᱢ ᱴᱷᱤᱠᱟᱹᱭ ᱵᱷᱳᱨ ᱟᱢ ᱫᱚ ᱱᱚᱝᱠᱟ ᱜᱮᱠᱚ ᱮᱨᱮᱡ ᱢᱮᱭᱟ, ᱜᱟᱹᱲᱤ ᱞᱮᱠᱟ ᱠᱚ ᱮᱨᱮᱡ ᱢᱮᱭᱟ᱾ ᱟᱵᱚ ᱥᱟᱶᱛᱟ ᱛᱟᱞᱟᱨᱮ, ᱫᱷᱚᱨᱚᱢ ᱛᱟᱞᱟᱨᱮ ᱱᱚᱣᱟ ᱪᱷᱤᱱᱜᱟᱹᱜ ᱢᱟ ᱟᱨ ᱠᱷᱟᱨᱟᱯᱚᱜ ᱢᱟ, ᱵᱟᱹᱲᱤᱡᱚᱜ ᱢᱟ ᱢᱮᱱᱛᱮ ᱟᱹᱰᱤᱜᱟᱱ ᱱᱤᱛᱚᱜ ᱵᱷᱩᱛ ᱠᱚ ᱥᱟᱢᱵᱟᱣ ᱟᱠᱟᱫ ᱠᱚᱣᱟ᱾ ᱩᱱᱠᱩ ᱵᱷᱩᱛ ᱟᱵᱚ ᱴᱷᱤᱠᱟᱹ ᱛᱮ ᱦᱩᱭ ᱟᱵᱚᱱᱟ᱾ ᱚᱠᱟ ᱞᱮᱠᱟ ᱵᱷᱩᱛ ᱠᱚ ᱥᱟᱢᱵᱟᱣ ᱟᱠᱟᱫ ᱠᱚᱣᱟ? ᱛᱮᱦᱮᱧ ᱟᱞᱮ ᱚᱲᱟᱜ ᱨᱮ ᱡᱩᱫᱤ ᱢᱤᱫᱴᱟᱝ ᱰᱟᱹᱱ ᱤᱧ ᱡᱚᱢ ᱥᱟᱱᱟᱭᱮ ᱠᱟᱱᱟ, ᱮᱱᱠᱷᱟᱱ ᱢᱟᱲᱟᱝ ᱨᱮ ᱟᱞᱮ ᱚᱲᱟᱜ ᱨᱮ ᱵᱷᱤᱛᱟᱹᱨ ᱨᱮᱱ ᱵᱚᱸᱜᱟ ᱢᱟᱲᱟᱝ ᱵᱟᱹᱲᱤᱡ ᱛᱮ ᱦᱩᱭ ᱟᱭᱟ᱾ ᱟᱹᱛᱩ ᱡᱩᱫᱤ ᱜᱩᱞᱢᱟᱞ ᱥᱟᱱᱟ ᱟᱠᱟᱫᱮᱭᱟ, ᱮᱱᱠᱷᱟᱱ ᱡᱟᱦᱮᱨ ᱵᱚᱸᱜᱟ ᱢᱟᱲᱟᱝ ᱵᱟᱹᱲᱤᱡ ᱛᱮ ᱦᱩᱭ ᱟᱭᱟ᱾ ᱛᱚᱵᱮ ᱮᱱᱟᱝ ᱜᱮ ᱥᱮ ᱟᱹᱛᱩ ᱜᱩᱞᱢᱟᱞ ᱫᱟᱲᱮᱭᱟᱜᱼᱟ᱾ ᱥᱟᱹᱨᱤ ᱪᱮ ᱵᱟᱝᱟ, ᱢᱟᱹᱡᱷᱤ ᱵᱟᱵᱟ ᱠᱚ? ᱛᱚ ᱚᱱᱟ ᱞᱮᱠᱟᱱ ᱠᱟᱛᱷᱟ ᱜᱮ ᱩᱱᱠᱩ ᱟᱵᱚ ᱫᱷᱚᱨᱚᱢ ᱛᱟᱞᱟᱨᱮ ᱪᱷᱩᱛᱟᱹ ᱞᱟᱹᱜᱤᱫ ᱛᱤᱱᱟᱹᱜ ᱜᱟᱱ ᱪᱚᱠᱚ ᱵᱷᱮᱡᱟ ᱟᱠᱟᱫ ᱠᱚᱣᱟ᱾ ᱫᱷᱚᱨᱚᱢ ᱧᱩᱛᱩᱢ ᱛᱮᱠᱚ ᱵᱤᱡᱽᱱᱮᱥ ᱠᱟᱱᱟ, ᱵᱚᱸᱜᱟ ᱵᱩᱨᱩ ᱧᱩᱛᱩᱢ ᱛᱮᱠᱚ ᱵᱤᱡᱽᱱᱮᱥ ᱠᱟᱱᱟ᱾ ᱚᱱᱟ ᱧᱩᱛᱩᱢ ᱛᱮ ᱦᱚᱲ ᱵᱚᱱ ᱡᱟᱣᱨᱟᱜᱼᱟ, ᱥᱟᱶᱛᱮ ᱟᱠᱚᱣᱟᱜ ᱛᱤᱱᱟᱹᱜ ᱜᱟᱱ ᱯᱩᱭᱥᱟᱹ ᱪᱚ ᱦᱩᱭᱩᱜᱼᱟ᱾ ᱢᱤᱫᱴᱟᱝ ᱜᱚᱢᱠᱮ ᱥᱟᱞᱟᱜ ᱞᱤᱧ ᱨᱚᱯᱚᱲ ᱛᱟᱯᱟᱢ ᱞᱮᱱ, ᱱᱚᱝᱠᱟ ᱜᱮ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ ᱟᱹᱞᱤᱧᱟᱜ ᱨᱮᱠᱚᱨᱰᱤᱝ᱾ ᱜᱚᱢᱠᱮ ᱢᱮᱱᱮᱫᱼᱟᱭ, ᱠᱚᱨᱚᱧᱡᱤᱭᱟᱹ ᱥᱮᱱᱤᱡ ᱠᱟᱱᱟᱭ᱾ ᱜᱚᱢᱠᱮ ᱢᱮᱱᱮᱫᱼᱟᱭ, ᱟᱯᱟᱱ ᱟᱹᱯᱤᱱ ᱡᱟᱭᱜᱟ ᱨᱮ ᱟᱯᱟᱱ ᱟᱹᱯᱤᱱ ᱞᱮ ᱵᱮᱱᱟᱣ ᱟᱠᱟᱣᱱᱟ, ᱟᱯᱟᱱ ᱟᱹᱯᱤᱱ ᱞᱮ ᱴᱷᱟᱹᱣᱠᱟᱹ ᱟᱠᱟᱱᱟ ᱵᱚᱸᱜᱟ ᱵᱩᱨᱩ᱾ ᱟᱥᱮᱠᱟ ᱫᱚ ᱪᱮᱫ ᱪᱟᱞᱟᱜ ᱠᱟᱱᱟ ᱟᱨ ᱟᱢᱟᱜ ᱫᱚ ᱪᱮᱫ ᱪᱟᱞᱟᱜ ᱠᱟᱱᱟ ᱢᱮᱛᱟᱞᱤᱧ ᱠᱟᱱᱟ᱾ ᱟᱫᱚᱧ ᱢᱮᱛᱟᱭ ᱠᱟᱱᱟ, ᱜᱚᱢᱠᱮ, ᱥᱟᱶᱛᱟ ᱫᱚ ᱟᱢ ᱥᱩᱢᱩᱝᱟᱜ ᱠᱟᱱᱟ ᱪᱮ ᱤᱧᱟᱜ ᱠᱟᱱᱟ? ᱫᱷᱚᱨᱚᱢ ᱫᱚ ᱟᱢ ᱥᱩᱢᱩᱝᱟᱜ ᱠᱟᱱᱟ ᱪᱮ ᱤᱧᱟᱜ ᱠᱟᱱᱟ? ᱵᱟᱝᱟ, ᱵᱟᱝᱟ, ᱚᱱᱟ ᱫᱚ ᱵᱟᱝᱟ᱾ ᱛᱚ ᱪᱮᱫ ᱟᱫᱚ ᱵᱤᱱ ᱢᱮᱱᱟ ᱟᱯᱟᱱ ᱟᱹᱯᱤᱱ ᱥᱩᱵᱤᱫᱷᱟ ᱛᱮ? ᱟᱯᱟᱱ ᱟᱹᱯᱤᱱ ᱥᱩᱵᱤᱫᱷᱟ ᱛᱮ ᱚᱱᱟ ᱦᱩᱭ ᱫᱟᱲᱮᱭᱟᱜᱼᱟ ᱠᱤ? ᱵᱟᱭ ᱦᱩᱭ ᱫᱟᱲᱮᱭᱟᱜᱼᱟ᱾ ᱛᱚ ᱟᱫᱚ ᱢᱮᱱᱟ, ᱵᱟᱝᱜᱮ᱾ ᱟᱨ ᱢᱮᱛᱟᱭ ᱠᱟᱱᱟ, ᱱᱚᱣᱟ ᱵᱤᱱ ᱢᱮᱱ ᱫᱚ ᱪᱮᱫ ᱵᱤᱱ ᱪᱮᱠᱟ ᱞᱮᱭᱟ? ᱢᱮᱛᱟᱭ ᱠᱟᱹᱱᱟᱹᱧ, ᱪᱮᱠᱟ ᱪᱮᱠᱟ ᱛᱮᱞᱮ ᱡᱤᱦᱚᱞ ᱵᱷᱟᱜᱟᱣ ᱠᱟᱱᱟ, ᱡᱚᱛᱚ ᱛᱮ ᱤᱧ 32 ᱫᱷᱟᱣ, ᱥᱚᱨᱤ, ᱦᱳᱭ, 32 ᱫᱷᱟᱣ ᱤᱧ ᱡᱮᱞ ᱟᱠᱟᱱᱟ, ᱠᱩᱞᱤ ᱠᱚᱢ᱾ ᱵᱷᱩᱵᱽᱱᱮᱥᱚᱨᱤ, ᱫᱚᱠᱠᱷᱤᱱ ᱢᱳᱫᱤ ᱢᱮᱱ ᱠᱮᱫ ᱞᱮᱠᱟ, ᱵᱷᱩᱵᱽᱱᱮᱥᱚᱨ ᱠᱚᱨᱮ ᱞᱮ ᱡᱮᱞ ᱟᱠᱟᱱᱟ, ᱵᱟᱨᱤᱯᱚᱫᱟ ᱨᱮ 50 ᱫᱷᱟᱣ, 50 ᱫᱷᱟᱣ, 32 ᱫᱷᱟᱣ ᱡᱮᱞ ᱟᱠᱟᱱ ᱫᱚ, 50 ᱫᱷᱟᱣ ᱫᱚ ᱵᱟᱝᱟ, ᱢᱟᱱᱮ ᱵᱟᱨ ᱯᱮ ᱫᱷᱟᱣ ᱡᱮᱞ ᱟᱠᱟᱱᱟ᱾ ᱟᱞᱮ ᱨᱟᱭᱨᱚᱝᱯᱩᱨ ᱨᱮ ᱡᱮᱞ ᱦᱩᱭ ᱟᱠᱟᱱᱟ, ᱡᱚᱛᱚ ᱛᱮ 32 ᱫᱷᱟᱣ ᱡᱮᱞ ᱦᱩᱭ ᱟᱠᱟᱱᱟ᱾ ᱛᱤᱱᱟᱹᱜ ᱛᱤᱱᱟᱹᱜ ᱪᱮᱫ ᱞᱮ ᱪᱮᱠᱟ ᱟᱠᱟᱫᱟ ᱞᱟᱹᱭ ᱱᱚᱰᱮ ᱵᱟᱝ ᱜᱟᱱᱚᱜᱼᱟ᱾ ᱚᱱᱟ ᱚᱠᱛᱚ ᱨᱮᱭᱟᱜ ᱠᱟᱛᱷᱟ, ᱪᱮᱠᱟ ᱪᱮᱠᱟ ᱛᱮᱞᱮ ᱵᱷᱟᱜᱟᱣ ᱟᱠᱟᱱᱟ ᱜᱚᱢᱠᱮ, ᱱᱤᱛᱚᱜ ᱫᱚ ᱚᱱᱟ ᱥᱩᱢᱡᱷᱟᱹᱣ ᱨᱮ ᱢᱮᱱᱟᱜ ᱟᱠᱟᱫ ᱵᱚᱱᱟ, ᱚᱠᱚᱭ ᱵᱟᱵᱚᱱ ᱪᱮᱠᱟ ᱫᱟᱲᱮᱭᱟᱠᱚᱣᱟ᱾ ᱢᱮᱛᱟᱭ ᱠᱟᱹᱱᱟᱹᱧ, ᱤᱧ ᱛᱮᱦᱮᱧ ᱟᱢᱮᱢ ᱪᱮᱠᱟᱧᱟ, ᱟᱢ ᱫᱚ ᱪᱮᱫ ᱵᱟᱹᱧ ᱪᱮᱠᱟ ᱫᱟᱲᱮᱭᱟᱢᱟ? ᱪᱮᱫ ᱵᱟᱹᱧ ᱪᱮᱠᱟ ᱦᱚᱪᱚ ᱫᱟᱲᱮᱭᱟᱢᱟ? ᱟᱢ ᱜᱮᱢ ᱵᱟᱲᱟᱭᱟ ᱱᱮᱭᱟᱣ ᱫᱚ, ᱡᱮ ᱟᱢ ᱜᱮᱢ ᱵᱟᱲᱟᱭᱟ ᱫᱟᱫᱟᱞ ᱫᱚ? ᱚᱠᱚᱭ ᱦᱚᱸ ᱵᱟᱠᱚ ᱵᱟᱲᱟᱭᱟ ᱛᱚ᱾ ᱵᱟᱰᱟᱭᱟᱠᱚ, ᱢᱮᱱᱠᱷᱟᱱ ᱢᱟᱱᱚᱵᱤᱠᱚᱛᱟ ᱫᱨᱤᱥᱴᱤ ᱛᱮ ᱨᱮ ᱫᱚᱦᱚ ᱠᱟᱛᱮ ᱟᱵᱚ ᱡᱟᱹᱛᱤ ᱨᱮᱭᱟᱜ ᱵᱚᱱ ᱠᱟᱹᱢᱤ ᱠᱟᱱᱟ, ᱥᱟᱶᱛᱟ ᱨᱮᱭᱟᱜ ᱵᱚᱱ ᱠᱟᱹᱢᱤ ᱠᱟᱱᱟ᱾ ᱮᱱᱟᱝ ᱨᱮ ᱢᱤᱫ ᱜᱚᱢᱠᱮ ᱢᱮᱱ ᱠᱮᱜᱼᱟᱭ ᱡᱮ ᱵᱟᱝᱟ, ᱱᱩᱠᱤᱱ ᱥᱚᱝᱠᱚᱨ ᱜᱚᱢᱠᱮ ᱢᱟᱲᱟᱝ ᱠᱤᱱ ᱨᱚᱲ ᱠᱮᱜᱼᱟ, ᱡᱟᱦᱟᱸᱭ ᱢᱮᱱ ᱠᱮᱜᱼᱟ ᱠᱤᱱ ᱱᱚᱣᱟ, ᱵᱚᱸᱜᱟ ᱵᱩᱨᱩ ᱫᱚ ᱟᱵᱚ ᱠᱷᱚᱱ ᱵᱤᱥᱛᱤ ᱤᱠᱟᱹ ᱫᱟᱲᱮ ᱛᱟᱠᱚ ᱢᱮᱱᱟᱜᱼᱟ᱾ ᱟᱵᱚᱣᱟᱜ ᱫᱚ ᱢᱟᱹᱱᱢᱤᱭᱟᱜ ᱫᱚ ᱩᱱᱟᱹᱜ ᱤᱠᱟᱹ ᱫᱟᱲᱮ ᱫᱚ ᱵᱟᱹᱱᱩᱜᱼᱟ᱾ ᱚᱱᱟ ᱫᱚ ᱟᱹᱰᱤ ᱥᱟᱹᱨᱤ ᱠᱟᱛᱷᱟ ᱠᱟᱱᱟ᱾ ᱛᱚ ᱚᱱᱟ ᱠᱷᱟᱹᱛᱤᱨ ᱛᱮᱜᱮ ᱡᱩᱫᱤ ᱦᱩᱰᱤᱧ ᱦᱩᱰᱤᱧ ᱠᱟᱛᱷᱟ ᱨᱮ ᱵᱤᱱᱟᱹ ᱥᱚᱞᱩᱥᱚᱱ ᱠᱟᱛᱮ ᱡᱩᱫᱤ ᱟᱢᱮᱢ ᱱᱮᱭᱟᱣ ᱛᱟᱯᱟᱢᱚᱜᱼᱟ, ᱮᱱᱠᱷᱟᱱ ᱟᱢ ᱫᱚᱢ ᱠᱟᱭᱟᱨ ᱠᱟᱱᱟ, ᱠᱟᱭᱟᱨ᱾ ᱟᱢ ᱫᱚ ᱟᱹᱰᱤᱭᱟᱹ ᱫᱚᱢ ᱵᱟᱝ ᱠᱟᱱᱟ, ᱢᱟᱹᱱᱢᱤ ᱫᱚᱢ ᱵᱟᱝ ᱠᱟᱱᱟ, ᱫᱟᱹᱱᱢᱤ ᱠᱟᱱᱟ᱾ ᱟᱵᱚ ᱫᱚ ᱚᱱᱟ ᱠᱷᱟᱹᱛᱤᱨ ᱟᱠᱷᱲᱟ ᱢᱮᱱᱟᱜ ᱛᱟᱵᱚᱱᱟ᱾ ᱪᱮᱫ ᱵᱟᱹᱲᱤᱡᱚᱜ ᱠᱟᱱᱟ, ᱪᱮᱫ ᱪᱤᱠᱟᱹᱜ ᱠᱟᱱᱟ, ᱠᱷᱟᱨᱟᱯᱚᱜ ᱠᱟᱱᱟ, ᱫᱮᱞᱟ ᱫᱩᱲᱩᱵ ᱢᱤᱫ ᱠᱟᱛᱮ ᱚᱱᱟ ᱵᱚᱱ ᱥᱚᱞᱦᱮᱭᱟ᱾ ᱱᱤᱛᱚᱜ ᱢᱟ ᱥᱚᱞᱦᱮ ᱢᱟ ᱵᱟᱝᱜᱮ, ᱤᱧᱟᱹᱜ ᱠᱟᱛᱷᱟ ᱵᱟᱠᱚ ᱟᱸᱡᱚᱢᱟ, ᱥᱩᱨᱡᱩ ᱤᱧᱟᱹᱜ ᱠᱟᱛᱷᱟ ᱵᱟᱭ ᱟᱸᱡᱚᱢᱟ, ᱵᱟᱝ ᱛᱟᱵᱚᱱᱟᱭ ᱩᱱᱤ, ᱟᱡᱟᱜ ᱠᱟᱛᱷᱟ ᱵᱟᱵᱚᱱ ᱪᱟᱞᱟᱜᱼᱟ, ᱩᱱᱤ ᱢᱟᱹᱡᱷᱤ ᱫᱚ ᱵᱟᱵᱚᱱ ᱢᱟᱹᱡᱷᱤ, ᱱᱟᱹᱭ ᱵᱚᱱ ᱢᱟᱹᱡᱷᱤᱭᱟ, ᱵᱟᱥ᱾ ᱚᱱᱟ ᱫᱚ ᱪᱮᱫ ᱟᱹᱠᱤᱞᱟᱱ ᱨᱮᱱᱟᱜ ᱠᱟᱹᱢᱤ ᱠᱟᱱᱟ? ᱵᱟᱝ ᱠᱟᱱᱟ᱾ ᱟᱵᱚ ᱚᱱᱟ ᱩᱭᱦᱟᱹᱨ ᱦᱩᱭ ᱟᱵᱚᱱᱟ᱾ ᱱᱚᱣᱟ ᱠᱷᱟᱹᱛᱤᱨ ᱵᱤᱥᱛᱤ ᱚᱱᱟ ᱦᱩᱭᱩᱜ ᱠᱟᱱᱟ, ᱢᱟᱹᱡᱷᱤ ᱵᱟᱵᱟᱣᱟᱜ ᱠᱟᱛᱷᱟ ᱵᱟᱢ ᱟᱸᱡᱚᱢᱟ, ᱱᱟᱭᱠᱮ ᱵᱟᱵᱟᱣᱟᱜ ᱠᱟᱛᱷᱟ ᱵᱟᱢ ᱟᱸᱡᱚᱢᱮᱜᱼᱟ᱾ ᱤᱧ ᱫᱚᱧ ᱯᱤᱡᱤ ᱟᱠᱟᱫᱼᱟ, ᱯᱤᱡᱤ᱾ ᱤᱧᱟᱹᱜ ᱠᱟᱛᱷᱟ ᱟᱯᱮ ᱟᱸᱡᱚᱢ ᱦᱩᱭᱩᱜᱼᱟ᱾ ᱪᱮᱫ ᱮᱢ ᱵᱟᱲᱟᱭᱟ, ᱢᱩᱨᱩᱠᱷ ᱦᱟᱲᱟᱢ, ᱴᱤᱯ ᱮᱢ ᱚᱛᱟᱭᱟ᱾ ᱩᱱᱠᱩ ᱴᱤᱯ ᱠᱚ ᱚᱛᱟᱭᱟ ᱥᱟᱹᱨᱤ, ᱴᱤᱯ ᱚᱛᱟ ᱦᱚᱸ ᱵᱟᱭ ᱜᱟᱱᱟ, ᱛᱷᱟᱨ ᱛᱷᱟᱨᱟᱣᱟᱭ᱾ ᱩᱱᱠᱩ ᱜᱮ ᱫᱤᱥᱚᱢ ᱠᱚ ᱫᱚᱦᱚ ᱟᱠᱟᱫᱼᱟ ᱟᱨ ᱩᱱᱠᱩ ᱜᱮ ᱫᱷᱚᱨᱚᱢ ᱠᱚ ᱵᱟᱧᱪᱟᱣ ᱫᱚᱦᱚ ᱟᱠᱟᱫᱼᱟ, ᱩᱱᱠᱩ ᱜᱮ ᱥᱟᱶᱛᱟ ᱠᱚ ᱵᱟᱧᱪᱟᱣ ᱫᱚᱦᱚ ᱟᱠᱟᱫᱼᱟ᱾ ᱟᱥᱮᱠᱟ ᱫᱚ ᱢᱟᱫᱽᱫᱷᱚᱢ ᱠᱟᱱᱟ ᱚᱱᱞᱤ, ᱥᱟᱢᱴᱟᱣᱤᱡ, ᱥᱩᱢᱡᱷᱟᱹᱣᱤᱡ, ᱵᱩᱡᱷᱟᱹᱣᱤᱡ, ᱪᱮᱫ ᱦᱚᱸ ᱵᱟᱭ ᱪᱮᱠᱟ ᱫᱟᱲᱮᱭᱟᱢᱟ ᱟᱨ ᱪᱮᱫ ᱦᱚᱸ ᱵᱟᱭ ᱪᱮᱠᱟ ᱢᱮᱭᱟ᱾ ᱡᱩᱫᱤ ᱪᱮᱠᱟᱜ ᱠᱷᱟᱱ ᱟᱢ ᱛᱮᱜᱮ ᱟᱨ ᱵᱟᱝ ᱪᱮᱠᱟᱜ ᱠᱷᱟᱱ ᱟᱢ ᱛᱮᱜᱮ᱾ ᱢᱤᱫᱴᱟᱝ ᱮᱠᱡᱟᱢᱯᱚᱞ, ᱱᱩᱠᱩ ᱫᱚ ᱵᱤᱡᱮᱛᱟᱲᱟ ᱵᱞᱚᱠ, ᱱᱩᱠᱩ ᱫᱚ ᱵᱤᱡᱮᱛᱟᱲᱟ ᱵᱨᱟᱧᱪ ᱟᱥᱮᱠᱟ ᱯᱨᱮᱥᱤᱰᱮᱱᱴ ᱜᱚᱢᱠᱮ ᱠᱟᱱᱟ ᱠᱤᱱ᱾ ᱱᱩᱠᱩ ᱵᱤᱡᱮᱛᱟᱲᱟ ᱵᱞᱚᱠ ᱨᱮ ᱵᱟᱨᱭᱟ ᱡᱳᱱ ᱢᱮᱱᱟᱜᱼᱟ, 31 ᱟᱨ 32 ᱱᱚᱢᱵᱚᱨ ᱡᱳᱱ᱾ ᱟᱥᱮᱠᱟ ᱱᱚᱝᱠᱟ ᱜᱮ, ᱱᱚᱝᱠᱟᱱᱟᱜ ᱢᱤᱴᱤᱝ ᱛᱟᱦᱮᱸ ᱠᱮᱱ, ᱡᱟᱦᱟᱸ ᱞᱮᱠᱟ ᱩᱫᱩᱜ ᱠᱟᱱᱟ, ᱱᱚᱝᱠᱟᱱᱟᱜ ᱢᱤᱴᱤᱝ ᱜᱮ ᱪᱟᱞᱟᱣ ᱞᱮᱱᱟ ᱥᱚᱨᱵᱷᱚᱲᱟ ᱯᱚᱧᱪᱟᱭᱮᱛ, ᱯᱚᱧᱪᱟᱭᱮᱛ ᱠᱟᱱᱟ ᱥᱮ ᱚᱱᱟ ᱫᱚ? ᱥᱚᱨᱵᱷᱚᱲᱟ ᱯᱚᱧᱪᱟᱭᱮᱛ ᱮ ᱪᱟᱞᱟᱣ ᱞᱮᱱᱟ᱾ ᱚᱸᱰᱮ ᱩᱱ ᱵᱮᱲᱟ ᱨᱮ ᱤᱞᱮᱠᱥᱚᱱ ᱯᱨᱚᱪᱟᱨ ᱠᱚ ᱪᱟᱹᱞᱩ ᱟᱠᱟᱫᱼᱟ᱾ ᱚᱸᱰᱮ ᱞᱮ ᱧᱟᱯᱟᱢ ᱞᱮᱱᱟ ᱩᱱᱤ ᱯᱟᱨᱴᱤ ᱠᱚᱲᱟ, ᱩᱱᱠᱩ ᱨᱮᱱ ᱯᱟᱨᱴᱤ ᱠᱚ ᱥᱟᱞᱟᱜ ᱯᱨᱚᱪᱟᱨ ᱵᱮᱲᱟ ᱨᱮ᱾ ᱟᱫᱚ ᱚᱸᱰᱮ ᱢᱮᱱᱮᱜᱼᱟ, ᱪᱤᱞᱤ ᱟᱥᱮᱠᱟᱭᱟ ᱚᱱᱠᱟᱭᱟ, ᱪᱤᱞᱤ ᱟᱥᱮᱠᱟᱭᱟ ᱱᱩᱠᱩ᱾ ᱟᱨ ᱟᱹᱞᱤᱧ ᱨᱮᱱ ᱠᱮᱰᱟᱨ ᱚᱸᱰᱮ, ᱢᱟᱱᱮ ᱟᱵᱚᱨᱮᱱ ᱠᱟᱹᱢᱤᱭᱟᱹ ᱠᱚ ᱚᱸᱰᱮ ᱢᱮᱱᱟᱜ ᱟᱠᱟᱫ ᱠᱚᱣᱟ, ᱟᱫᱚ ᱟᱞᱮ ᱥᱟᱞᱟᱜ ᱠᱚ ᱯᱷᱳᱴᱳ ᱧᱚᱜᱚᱜ ᱠᱟᱱᱟ᱾ ᱦᱮᱸ, ᱱᱩᱠᱩ ᱟᱥᱮᱠᱟ ᱵᱟᱵᱟ ᱥᱟᱞᱟᱜ ᱯᱷᱳᱴᱳᱜ ᱠᱟᱱᱟ ᱠᱚ᱾ ᱟᱞᱮ ᱥᱟᱢᱟᱝ ᱨᱮ ᱢᱮᱱ ᱠᱮᱜᱼᱟ, ᱤᱱᱥᱟᱞᱴ ᱞᱮ ᱵᱩᱡᱷᱟᱹᱣ ᱠᱮᱜᱼᱟ᱾ ᱠᱷᱟᱱ ᱜᱮ ᱩᱱᱤ ᱞᱮ ᱢᱮᱛᱟᱭ ᱠᱟᱱᱟ, ᱡᱟᱦᱟᱸᱭ ᱠᱮᱱᱰᱤᱰᱮᱴ ᱞᱮ ᱢᱮᱛᱟᱭ ᱠᱟᱱᱟ, ᱚᱸᱰᱮ ᱠᱷᱚᱱᱟᱜ 10 ᱢᱤᱱᱤᱴ ᱯᱚᱨᱮ ᱴᱟᱣᱟᱨ ᱥᱮᱫ ᱦᱮᱡ ᱠᱟᱛᱮ ᱞᱤᱧ ᱠᱚᱞ ᱟᱫᱮᱭᱟ, ᱢᱮᱛᱟᱭ ᱠᱟᱹᱱᱟᱹᱧ, "ᱜᱚᱢᱠᱮ, ᱟᱹᱵᱤᱱ ᱨᱮᱱ ᱦᱚᱲ ᱱᱚᱝᱠᱟ ᱱᱚᱝᱠᱟ, ᱟᱹᱵᱤᱱ ᱨᱮᱱ ᱦᱚᱲ ᱱᱚᱝᱠᱟ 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 ᱠᱚ ᱵᱤᱦᱮᱵᱽ ᱟᱠᱟᱫ ᱞᱮᱭᱟ, ᱦᱩᱸᱥᱤᱭᱟᱹᱨ ᱵᱤᱱ ᱛᱟᱦᱮᱱᱟ, ᱵᱟᱠᱷᱟᱱ ᱵᱤᱱ ᱦᱮᱨᱟᱣᱟ᱾" ᱢᱮᱱᱟ, "ᱫᱷᱤᱱᱟᱹᱝ 7 ᱵᱟᱡᱮ ᱛᱮᱜᱮ ᱩᱱᱠᱩ ᱞᱤᱧ ᱚᱰᱚᱠ ᱠᱚᱣᱟ᱾ ᱡᱩᱫᱤ ᱜᱚᱢᱠᱮ ᱵᱟᱹᱵᱤᱱ ᱚᱰᱚᱠ ᱞᱮᱠᱷᱟᱱ ᱥᱤᱭᱳᱨ ᱵᱤᱱ ᱦᱮᱨᱟᱣᱟ", ᱞᱮ ᱢᱮᱛᱟᱭ ᱠᱟᱱᱟ᱾ ᱛᱮᱦᱮᱧ ᱫᱚ ᱜᱩᱨᱩ ᱜᱚᱢᱠᱮ ᱵᱟᱹᱠᱷᱩᱞ ᱠᱷᱚᱱ ᱞᱮ ᱦᱮᱡ ᱟᱠᱟᱱᱟ ᱟᱨ ᱟᱞᱮ ᱨᱚᱲ ᱜᱮ ᱤᱧ ᱫᱚ ᱥᱩᱱᱫᱚᱨ ᱢᱳᱦᱚᱱ ᱦᱮᱢᱵᱨᱚᱢ ᱤᱧ ᱢᱮᱱᱮᱜᱼᱟ, ᱥᱳᱥᱤᱭᱟᱞ ᱣᱟᱨᱠ ᱥᱮᱠᱨᱮᱴᱟᱨᱤ ᱢᱮᱱᱟᱹᱧ ᱢᱮᱛᱟᱭ ᱠᱟᱱᱟ᱾ ᱢᱟ ᱠᱩᱞᱤ ᱯᱮ ᱱᱩᱭ ᱜᱚᱢᱠᱮ ᱜᱮ, ᱡᱚᱛᱚ ᱠᱚ ᱫᱟᱲᱮᱭᱮᱱᱟ, ᱟᱡ ᱥᱩᱢᱩᱝ ᱮ ᱦᱮᱨᱟᱣᱮᱱᱟ, ᱚᱱᱟ ᱦᱚᱸ 200 ᱛᱮ᱾ ᱛᱚ ᱚᱱᱟ ᱜᱮ ᱢᱮᱱᱮᱜᱼᱟ, ᱟᱥᱮᱠᱟ ᱫᱚ ᱪᱮᱫ ᱦᱚᱸ ᱵᱟᱭ, ᱟᱥᱮᱠᱟ ᱫᱚ ᱪᱮᱫ ᱦᱚᱸ ᱵᱟᱝ ᱠᱟᱱᱟ᱾ ᱢᱟᱹᱡᱷᱤ ᱜᱮ ᱥᱟᱶᱛᱟᱭ ᱫᱚᱦᱚ ᱟᱠᱟᱫᱼᱟ, ᱱᱟᱭᱠᱮ ᱜᱮ ᱫᱷᱚᱨᱚᱢᱮ ᱫᱚᱦᱚ ᱟᱠᱟᱫᱼᱟ᱾ ᱠᱮᱵᱚᱞ ᱟᱥᱮᱠᱟ ᱫᱚ ᱢᱟᱫᱽᱫᱷᱚᱢ ᱠᱟᱱᱟ, ᱥᱟᱢᱴᱟᱣᱤᱡ ᱠᱟᱱᱟᱭ, ᱥᱟᱢᱴᱟᱣᱤᱡ ᱠᱟᱱᱟᱭ᱾ ᱚᱱᱟ ᱥᱟᱶᱛᱮ ᱡᱟᱦᱟᱸ ᱛᱤᱱᱟᱹᱜ ᱜᱮ ᱟᱨᱦᱚᱸ ᱟᱨ ᱢᱮᱱᱟᱜ ᱟᱠᱟᱫ ᱮᱴᱟᱜ ᱜᱟᱶᱛᱟ ᱠᱚ, ᱡᱚᱛᱚ ᱜᱮ ᱢᱤᱫᱚᱜ ᱢᱟ, ᱡᱩᱢᱤᱫᱚᱜ ᱢᱟ, ᱪᱮᱫ ᱵᱟᱹᱱᱩᱜ, ᱜᱟᱱᱚᱜ ᱠᱟᱱᱟ, ᱵᱟᱭ ᱜᱟᱱᱚᱜ ᱠᱟᱱᱟ, ᱜᱟᱯᱟᱞᱢᱟᱨᱟᱣ ᱢᱤᱫᱚᱜ ᱟᱵᱚᱱ᱾ ᱚᱱᱟ ᱦᱚᱸ ᱵᱟᱨ ᱵᱟᱨᱮ ᱦᱚᱦᱚᱭᱟ᱾ ᱡᱟᱦᱟᱸ ᱞᱮᱠᱟ ᱡᱟᱦᱟᱸᱭ ᱠᱚ ᱟᱥᱮᱠᱟ, ᱥᱚᱨᱤ, ᱠᱮᱞᱮᱱᱰᱟᱨ ᱯᱮ ᱵᱮᱱᱟᱣᱮᱫ ᱛᱟᱵᱚᱱᱟ, ᱚᱱᱟ ᱦᱚᱸ ᱟᱥᱮᱠᱟᱭ ᱦᱚᱦᱚ ᱞᱮᱜᱼᱟ, ᱥᱳᱥᱟᱞ ᱢᱤᱰᱤᱭᱟ ᱨᱮ ᱟᱲᱟᱜ ᱞᱮᱜᱼᱟᱭ᱾ ᱡᱟᱦᱟᱸ ᱛᱤᱱᱟᱹᱜ ᱦᱚᱲ ᱠᱚ ᱪᱟᱞᱟᱣ ᱞᱮᱱᱟ, ᱩᱱᱠᱩ ᱠᱮᱞᱮᱱᱰᱟᱨ ᱯᱨᱚᱰᱭᱩᱥᱟᱨ ᱠᱚ, ᱡᱚᱛᱚ ᱜᱟᱯᱟᱞᱢᱟᱨᱟᱣ ᱢᱤᱫ ᱠᱟᱛᱮ ᱩᱱᱠᱩ ᱞᱟᱭᱥᱮᱱᱥ ᱦᱚᱸ ᱟᱨ ᱵᱟᱝ ᱱᱚᱣᱟ ᱥᱤᱫ ᱥᱟᱠᱟᱢ ᱮᱢᱟᱫ ᱠᱚᱣᱟ, ᱤᱭᱟᱹ ᱵᱟᱠᱷᱨᱟ, ᱯᱟᱨᱢᱤᱥᱚᱱ ᱞᱮᱴᱟᱨ ᱦᱚᱸ ᱮᱢᱟᱫ ᱠᱚᱣᱟ, ᱱᱚᱣᱟ ᱥᱮ ᱤᱭᱟᱹ ᱵᱟᱠᱷᱨᱟ, ᱱᱚᱣᱟ ᱠᱮᱞᱮᱱᱰᱟᱨ ᱵᱟᱠᱷᱨᱟ ᱠᱚ᱾ ᱚᱱᱮ ᱚᱱᱠᱟ ᱜᱮ ᱪᱟᱞᱟᱣ ᱠᱟᱛᱮ ᱟᱵᱚ ᱜᱟᱞᱢᱟᱨᱟᱣ ᱫᱟᱲᱮᱭᱟᱜ ᱵᱚᱱ᱾ ᱡᱚᱛᱚ ᱠᱚ ᱡᱩᱫᱤ ᱵᱟᱵᱚ ᱪᱟᱞᱟᱣ ᱫᱟᱲᱮᱭᱟᱜᱼᱟ, ᱦᱚᱦᱚᱭ ᱢᱟ, ᱜᱟᱯᱟᱞᱢᱟᱨᱟᱣ ᱵᱚᱱ᱾ ᱜᱟᱞᱢᱟᱨᱟᱣ ᱫᱚ ᱪᱮᱫ ᱡᱷᱟᱢ ᱯᱟᱲᱟᱜ ᱠᱟᱱ ᱛᱮ? ᱜᱟᱞᱢᱟᱨᱟᱣ ᱵᱚᱱ, ᱫᱩᱲᱩᱵ ᱢᱤᱫᱚᱜ ᱵᱚᱱ, ᱪᱮᱫ ᱞᱮᱠᱟᱨᱮ ᱱᱟᱯᱟᱭᱚᱜᱼᱟ ᱚᱱᱟ ᱵᱚᱱ ᱨᱤᱠᱟᱹᱭᱟ, ᱪᱮᱫ ᱵᱟᱹᱲᱤᱡᱚᱜ ᱠᱟᱱᱟ᱾ ᱡᱩᱫᱤ ᱱᱚᱣᱟ ᱵᱟᱹᱲᱤᱡᱚᱜ ᱠᱟᱱᱟ, ᱟᱡ ᱴᱷᱤᱠ ᱮ ᱵᱩᱡᱷᱟᱹᱣ ᱧᱟᱢ ᱟᱠᱟᱫ, ᱮᱱᱠᱷᱟᱱ ᱫᱚ ᱡᱩᱫᱤ ᱵᱷᱩᱞ ᱜᱮᱭᱟ ᱚᱱᱟ ᱥᱟᱹᱨᱤᱛᱮ ᱴᱷᱤᱠ ᱟᱫᱚ ᱮᱱᱠᱷᱟᱱ ᱪᱮᱫ ᱠᱟᱱᱟ? ᱯᱟᱸᱡᱟ ᱧᱟᱢᱟᱵᱚᱱ, ᱪᱷᱩᱴᱟᱹᱣ ᱟᱵᱚᱱ᱾ ᱱᱤᱛᱚᱜ ᱟᱵᱚ ᱠᱟᱬᱟ ᱢᱟᱹᱱᱢᱤ, ᱚᱱᱟ ᱵᱟᱵᱚ ᱴᱷᱤᱠᱟᱹ ᱫᱟᱲᱮᱭᱟᱜ ᱠᱟᱱᱟ᱾ ᱛᱚ ᱚᱱᱟ ᱪᱤᱠᱟ ᱱᱤᱛᱚᱜ ᱵᱟᱹᱭ ᱵᱟᱹᱭ ᱛᱮ ᱟᱵᱚᱣᱟᱜ ᱚᱠᱚᱭ ᱫᱚ ᱢᱮᱱᱟ ᱱᱮᱛᱟᱨ ᱢᱟ ᱰᱤᱡᱮ ᱵᱚᱱ ᱮᱱᱮᱡ ᱠᱟᱱᱟ, ᱰᱤᱡᱮ ᱮᱱᱮᱡ ᱫᱚ ᱞᱟᱠᱪᱟᱨ